ᱦᱮᱸ, ᱟᱢᱮᱢ ᱯᱷᱳᱱ ᱞᱮᱫᱟ? ᱦᱮᱸ, ᱦᱮᱸ, ᱤᱧ ᱜᱤᱧ ᱯᱷᱳᱱ ᱞᱮᱫᱟ᱾ ᱚᱠᱟ ᱠᱷᱚᱡ ᱪᱚᱝ? ᱱᱚᱸᱰᱮ ᱠᱚᱭᱟᱢᱩᱛᱤ ᱠᱷᱚᱡ᱾ ᱚᱠᱟ? ᱠᱚᱭᱟᱢᱩᱛᱤ ᱠᱷᱚᱡ, ᱠᱷᱩᱲᱟᱹᱰᱤ ᱠᱚᱭᱟᱢᱩᱛᱤ᱾ ᱚ, ᱦᱮᱸ, ᱢᱟ ᱞᱟᱹᱭ ᱢᱮ᱾ ᱦᱮᱸ, ᱠᱷᱚᱵᱚᱨ ᱫᱚ ᱟᱹᱰᱤ ᱫᱤᱱ ᱠᱷᱚᱡ ᱚᱱᱠᱟ ᱤᱧᱟᱹᱜ ᱮᱴᱠᱮᱴᱚᱬᱮ ᱦᱩᱭᱩᱜ ᱠᱟᱱᱟ᱾ ᱱᱤᱭᱟᱹ ᱠᱟᱹᱴᱤᱡ ᱯᱟᱨᱟᱝ ᱥᱚᱢᱚᱥᱥᱟ ᱞᱟᱹᱜᱤᱫ ᱦᱟᱱᱮ ᱫᱷᱤᱨᱤ ᱠᱚᱠᱚ ᱪᱟᱯᱟᱫ ᱫᱟ, ᱜᱟᱹᱰᱤ ᱠᱚ ᱨᱟᱹᱯᱩᱫ ᱠᱟᱫᱟ, ᱦᱟᱱᱮ ᱮᱰᱵᱮᱥᱴᱟᱨ ᱠᱚ ᱨᱟᱹᱯᱩᱫ ᱠᱟᱜ ᱛᱤᱧᱟ, ᱠᱚᱫᱤᱱ ᱠᱷᱚᱱ ᱜᱟᱹᱰᱤ ᱠᱚ ᱪᱟᱯᱟᱫ ᱫᱟ, ᱜᱤᱫᱽᱨᱟᱹ ᱠᱚ ᱡᱚᱥᱚᱜ ᱠᱟᱱ ᱛᱤᱧᱟ᱾ ᱛᱤᱦᱤᱧ ᱠᱚ ᱪᱟᱯᱟᱫ ᱠᱮᱫᱟ, ᱢᱟᱱᱮ ᱯᱟᱸᱪ ᱪᱷᱚᱴᱤ ᱮᱰᱵᱮᱥᱴᱟᱨ ᱨᱟᱹᱯᱩᱫ ᱮᱱᱟ᱾ ᱧᱤᱫᱟᱹ ᱱᱚᱜᱼᱚᱭ 6ᱴᱟ ᱠᱷᱚᱡ ᱠᱚ ᱪᱟᱯᱟᱫ ᱫᱟ᱾ ᱚᱱᱟ ᱫᱚ ᱚᱠᱟ ᱡᱟᱭᱜᱟ ᱨᱮ? ᱚ, ᱠᱚᱭᱟᱢᱩᱛᱤ, ᱵᱩᱲᱟᱹᱰᱤ ᱠᱚᱭᱟᱢᱩᱛᱤ᱾ ᱢᱟᱱᱮ ᱢᱟᱹᱡᱷᱤ ᱦᱚᱲ ᱟᱯᱮ ᱫᱚ ᱚᱠᱟ ᱛᱷᱟᱱᱟ ᱯᱮ ᱯᱟᱲᱟᱜᱼᱟ? ᱟᱞᱮ ᱜᱷᱟᱴᱤ ᱛᱷᱟᱱᱟ ᱞᱮ ᱯᱟᱲᱟᱜ ᱠᱟᱱᱟ᱾ ᱞᱟᱦᱟ ᱫᱚ ᱯᱩᱞᱤᱥ ᱤᱧ ᱮᱴᱮᱫ ᱞᱮᱫᱤᱧᱟ ᱠᱚ, ᱯᱩᱞᱤᱥ ᱤᱧ ᱦᱚᱦᱚ ᱞᱮᱫ ᱠᱚᱣᱟ, ᱨᱚᱱ ᱠᱟᱫ ᱠᱚᱜᱮ, ᱟᱫᱚ ᱢᱮᱛᱟᱫᱤᱧ ᱛᱟᱦᱮᱱᱟ ᱠᱚ ᱡᱮ ᱟᱢ ᱫᱚ ᱠᱳᱨᱴ ᱨᱮ ᱪᱟᱞᱟᱜ ᱢᱮ, ᱚᱱᱠᱟ ᱠᱚ ᱢᱮᱛᱟᱫᱤᱧ ᱛᱟᱦᱮᱱᱟ᱾ ᱠᱟᱴᱤᱦᱟᱨ ᱛᱷᱟᱱᱟ ᱢᱟᱱᱮ ᱟᱯᱮ ᱫᱚ ᱡᱷᱟᱲᱠᱷᱚᱸᱰ ᱥᱮ ᱯᱚᱥᱪᱤᱢ? ᱵᱟᱝ, ᱵᱟᱝ, ᱟᱞᱮ ᱫᱚ ᱵᱮᱝᱜᱚᱞ ᱜᱮ, ᱟᱞᱮ ᱫᱚ ᱦᱩᱭᱩᱜ ᱠᱟᱱᱟ ᱵᱟᱸᱠᱩᱲᱟ ᱡᱮᱞᱟ ᱜᱷᱟᱴᱤ ᱛᱷᱟᱱᱟ᱾ ᱟᱪᱪᱷᱟ, ᱟᱵᱚᱨᱮᱱ ᱢᱚᱦᱚᱞ ᱠᱚ ᱵᱟᱢ ᱞᱟᱹᱭ ᱵᱟᱲᱟ? ᱢᱚᱦᱚᱞ ᱠᱚᱧ ᱵᱟᱲᱟᱭ ᱦᱚᱪᱚ ᱟᱠᱟᱫ ᱠᱚᱣᱟ, ᱢᱚᱦᱚᱞ ᱦᱚᱸ ᱠᱳᱱᱳ ᱤᱭᱟᱹ ᱵᱟᱹᱱᱩᱜᱼᱟ, ᱢᱚᱬᱮ ᱢᱟᱹᱡᱷᱤᱧ ᱡᱟᱱᱟᱣ ᱞᱮᱫ ᱠᱚᱣᱟ᱾ ᱟᱫᱚ ᱮᱵᱟᱨ ᱫᱤᱥᱚᱢ ᱨᱮᱱ ᱦᱚᱲᱤᱧ ᱵᱟᱲᱟᱭ ᱦᱚᱪᱚ ᱯᱮᱭᱟ, ᱱᱚᱜᱼᱚᱭ ᱱᱤᱛᱚᱜ ᱠᱟᱡᱮ ᱤᱭᱟᱹᱜ ᱠᱟᱱᱟ, ᱤᱧ ᱢᱤᱰᱤᱭᱟ ᱪᱷᱟᱲᱟ ᱛᱮ ᱜᱮ ᱠᱚᱨᱟᱣ ᱜᱮ ᱦᱩᱭᱩᱜ ᱛᱟᱯᱮᱭᱟ, ᱱᱤᱛᱚᱜ ᱩᱯᱟᱹᱭ ᱵᱟᱹᱱᱩᱜ ᱛᱤᱧᱟ᱾ ᱟᱪᱪᱷᱟ, ᱟᱢ ᱡᱮ ᱱᱚᱜᱼᱚᱭ ᱡᱮ ᱠᱚ ᱪᱟᱯᱟᱫ ᱵᱟᱲᱟᱭ, ᱚᱱᱟ ᱨᱮᱱᱟᱜ ᱠᱟᱨᱚᱱ ᱫᱚ ᱪᱮᱫ? ᱠᱟᱨᱚᱱ ᱫᱚ ᱢᱤᱫᱴᱮᱱ ᱠᱟᱹᱴᱤᱡ ᱪᱩᱞᱩᱝ ᱥᱚᱢᱚᱥᱥᱟ ᱱᱤᱭᱮ, ᱦᱮᱸ, ᱠᱟᱜᱚᱡᱽ ᱯᱚᱛᱨᱚ ᱦᱚᱸ ᱢᱮᱱᱟᱜ ᱠᱟᱫᱟ, ᱟᱠᱚ ᱠᱚ ᱥᱳᱭ ᱥᱟᱠᱚᱨ ᱞᱮᱫᱟ, ᱠᱟᱹᱴᱤᱡ ᱪᱩᱞᱩᱝ ᱚᱱᱟ ᱡᱩᱢᱤ ᱡᱟᱭᱜᱟ ᱱᱤᱭᱮ ᱱᱟᱥᱮᱱᱟᱜ᱾ ᱦᱮᱸ᱾ ᱦᱮᱸ, ᱟᱫᱚ ᱚᱱᱟ ᱠᱟᱹᱴᱤᱡ ᱪᱩᱞᱩᱝ ᱫᱷᱤᱨᱤ ᱞᱟ ᱱᱤᱭᱮ᱾ ᱠᱟᱹᱴᱤᱡ ᱪᱩᱞᱩᱝ ᱫᱷᱤᱨᱤᱢ ᱞᱟ ᱞᱮᱫᱟ? ᱦᱮᱸ, ᱚᱱᱟ ᱫᱚ ᱨᱮᱠᱚᱨᱰ ᱡᱟᱭᱜᱟ ᱢᱮᱱᱛᱮ, ᱟᱠᱚ ᱫᱚᱠᱚ ᱢᱮᱱᱫᱟ ᱯᱷᱚᱨᱮᱥᱴᱟᱜ, ᱤᱧ ᱫᱚᱧ ᱢᱮᱱᱫᱟ ᱨᱮᱠᱚᱨᱰ᱾ ᱦᱮᱸ᱾ ᱟᱫᱚ ᱨᱮᱠᱚᱨᱰ ᱛᱮ ᱢᱤᱫᱴᱟᱝ ᱥᱳᱭ ᱥᱟᱠᱚᱨ ᱦᱩᱭ ᱠᱟᱱᱟ ᱡᱮ ᱟᱠᱚᱧ ᱢᱟᱯ ᱠᱟᱛᱮᱧ ᱩᱫᱩᱜ ᱟᱫ ᱠᱚᱣᱟ, ᱛᱟᱨᱯᱚᱨ ᱛᱮ ᱢᱟᱯ ᱦᱩᱭ ᱞᱮᱱᱟ, ᱢᱤᱫᱴᱮᱱ ᱫᱤᱠᱩᱣᱟᱜ ᱢᱮᱱᱟᱜᱼᱟ ᱟᱨ ᱤᱧᱟᱹᱝ ᱢᱮᱱᱟᱜᱼᱟ᱾ ᱦᱮᱸ᱾ ᱟᱫᱚᱧ ᱢᱮᱱᱫᱟ ᱟᱯᱮᱭᱟᱜ ᱢᱮᱱᱟᱜ ᱠᱷᱟᱱ, ᱟᱫᱚ ᱩᱱᱠᱩ ᱫᱚᱠᱚ ᱢᱮᱱᱫᱟ ᱯᱷᱚᱨᱮᱥᱴ ᱴᱟᱠᱟ ᱫᱮᱱ᱾ ᱟᱫᱚᱧ ᱢᱮᱱᱫᱟ ᱯᱷᱚᱨᱮᱥᱴ ᱵᱟᱝ ᱠᱟᱱᱟ, ᱟᱯᱮ ᱯᱮ ᱥᱳᱭ ᱟᱹᱫᱤᱧᱟ, ᱟᱨ ᱱᱤᱛᱚᱜ ᱯᱷᱚᱨᱮᱥᱴ ᱚᱠᱟ ᱯᱮ ᱢᱮᱱᱫᱟ, ᱛᱟᱦᱚᱞᱮ ᱠᱮᱥᱤᱧ ᱯᱮ᱾ ᱟᱫᱚ ᱚᱱᱟ ᱫᱚ ᱵᱟᱝ ᱠᱟᱛᱮ ᱠᱷᱟᱹᱞᱤ ᱩᱛᱯᱟᱛ, ᱜᱟᱹᱰᱭᱟᱹ ᱵᱷᱟᱜ ᱵᱟᱠᱚ ᱤᱢᱟᱹᱧᱟ ᱚᱠᱟᱨᱮ᱾ ᱛᱟᱦᱚᱞᱮ ᱚᱱᱟ ᱨᱮᱠᱚᱨᱰ ᱫᱚ ᱟᱢᱟᱜ ᱨᱮᱜᱮ ᱯᱟᱲᱟᱜ ᱠᱟᱱᱟ ᱯᱟᱲᱟᱜ ᱫᱚ? ᱦᱮᱸ, ᱚᱱᱮ ᱤᱧᱟᱹᱜ ᱨᱮᱜᱮ ᱠᱟᱜᱚᱡᱽ ᱯᱚᱛᱨᱚ ᱢᱮᱱᱟᱜᱼᱟ, ᱯᱚᱨᱪᱟ ᱢᱮᱱᱟᱜᱼᱟ᱾ ᱟᱨ ᱩᱱᱠᱩ ᱡᱟᱦᱟᱸᱭ ᱠᱚ ᱚᱱᱠᱟᱭᱮᱫ ᱢᱮ, ᱩᱱᱠᱩ ᱫᱚ ᱪᱤᱞᱤ ᱦᱚᱲ ᱠᱟᱱᱟ ᱠᱚ? ᱩᱱᱠᱩ ᱫᱚ ᱟᱞᱮ ᱟᱹᱛᱩ ᱨᱮᱱ ᱠᱟᱱᱟ ᱠᱚ, ᱩᱱᱠᱩ ᱢᱤᱫ ᱵᱟᱨ ᱦᱚᱲ, ᱡᱚᱛᱚ ᱫᱚ ᱵᱟᱝ᱾ ᱢᱟᱱᱮ ᱢᱤᱫ ᱵᱟᱨ ᱦᱚᱲ ᱢᱟᱱᱮ ᱥᱟᱱᱛᱟᱲ ᱥᱮ ᱫᱤᱠᱩ ᱦᱚᱲ? ᱥᱟᱱᱛᱟᱲ, ᱥᱟᱱᱛᱟᱲ᱾ ᱚ, ᱟᱫᱚ ᱥᱟᱱᱛᱟᱲ ᱠᱚ ᱢᱮᱱᱫᱟ ᱱᱚᱣᱟ ᱫᱚ ᱟᱞᱮᱭᱟᱜ ᱠᱟᱱᱟ? ᱵᱟᱝ, ᱵᱟᱝ, ᱥᱟᱱᱛᱟᱲ ᱫᱚᱠᱚ ᱢᱮᱱᱫᱟ ᱯᱷᱚᱨᱮᱥᱴ ᱠᱟᱱᱟ᱾ ᱟᱫᱚ ᱯᱷᱚᱨᱮᱥᱴᱟᱨ ᱠᱟᱱ ᱠᱷᱟᱱ ᱫᱚ, ᱛᱟᱦᱞᱮ ᱚᱱᱟ ᱫᱚ ᱯᱷᱚᱨᱮᱥᱴᱟᱨ ᱛᱩᱞᱟᱹᱣ ᱦᱩᱭᱩᱜᱼᱟ᱾ ᱦᱮᱸ, ᱯᱷᱚᱨᱮᱥᱴᱟᱨ ᱫᱚ ᱠᱟᱜᱚᱡᱽ ᱤᱧ ᱮᱢ ᱦᱚᱴᱚ ᱟᱫᱮ ᱛᱟᱦᱮᱱᱟ, ᱯᱨᱚᱫᱷᱟᱱ ᱤᱧ ᱮᱢ ᱦᱚᱴᱚ ᱟᱫᱮ ᱛᱟᱦᱮᱱᱟ᱾ ᱦᱮᱸ᱾ ᱟᱫᱚ ᱢᱮᱱᱫᱟ ᱯᱷᱚᱨᱮᱥᱴᱟᱨ ᱢᱤᱛᱟᱹᱧ ᱠᱟᱱᱟ, "ᱱᱤᱭᱟᱹ ᱨᱮᱠᱚᱨᱰ ᱡᱟᱭᱜᱟ ᱨᱮᱫᱚ ᱤᱧ ᱫᱚ ᱵᱟᱹᱧ ᱢᱮᱛᱟᱢᱟ, ᱟᱨ ᱨᱮᱠᱚᱨᱰ ᱡᱟᱭᱜᱟ ᱵᱤᱰᱤᱳ ᱢᱤᱛᱟᱹᱧ ᱠᱟᱱᱟ, ᱩᱨᱤ ᱛᱟᱦᱞᱮ ᱨᱮᱠᱚᱨᱰ ᱡᱟᱭᱜᱟ ᱠᱟᱱᱟ, ᱱᱚᱸᱰᱮ ᱫᱚ ᱵᱟᱞᱮ ᱢᱮᱛᱟᱢᱟ᱾" ᱟᱫᱚ 16 ᱟᱱᱟ ᱠᱷᱚᱡ ᱩᱱᱠᱩ ᱢᱤᱫ ᱵᱟᱨ ᱦᱚᱲ ᱠᱚ ᱤᱭᱟᱹ ᱠᱟᱛᱮ ᱤᱧ ᱠᱚ ᱵᱟᱲ ᱠᱟᱫᱤᱧᱟ, ᱵᱟᱲ ᱠᱟᱛᱮ ᱚᱛᱛᱟᱪᱟᱨ ᱪᱟᱹᱞᱩᱜ ᱠᱟᱱᱟ ᱯᱩᱨᱟᱹ᱾ ᱟᱫᱚ ᱵᱟᱲ ᱫᱚ ᱚᱱᱟ ᱠᱟᱨᱚᱱ ᱛᱮᱠᱚ ᱵᱟᱲ ᱠᱟᱫ ᱢᱮᱭᱟ? ᱦᱮᱸ, ᱚᱱᱟ ᱠᱟᱨᱚᱱ ᱛᱮᱠᱚ ᱵᱟᱲ ᱠᱟᱫᱤᱧᱟ᱾ ᱟᱢᱟᱜ ᱧᱩᱛᱩᱢ ᱫᱚ? ᱤᱧᱟᱹᱜ ᱧᱩᱛᱩᱢ ᱦᱚᱨᱤᱫᱟᱥ ᱠᱤᱥᱠᱩ᱾ ᱦᱚᱨᱤᱫᱟᱥ ᱠᱤᱥᱠᱩ᱾ ᱦᱮᱸ᱾ ᱟᱨ ᱚᱸᱰᱮ ᱫᱚ ᱟᱯᱮ ᱛᱤᱱᱟᱹᱜ ᱯᱚᱨᱤᱵᱟᱨ ᱦᱮᱱᱟᱜ ᱯᱮᱭᱟ? ᱟᱞᱮ ᱫᱚ ᱤᱧ ᱜᱮ ᱢᱤᱱᱟᱹᱧᱟ ᱟᱨ ᱢᱮᱱᱟᱜ ᱠᱚᱣᱟ ᱢᱤᱫ ᱵᱟᱨ ᱦᱚᱲ, ᱵᱚᱭᱦᱟ ᱠᱚ ᱢᱮᱱᱟᱜ ᱠᱚᱣᱟ᱾ ᱢᱟᱱᱮ ᱵᱚᱭᱦᱟ ᱠᱚᱦᱚᱸ ᱟᱢ ᱫᱷᱟᱨᱮ ᱥᱮ ᱦᱟᱱᱛᱮ? ᱤᱧ ᱫᱷᱟᱨᱮ ᱜᱮ ᱢᱮᱱᱟᱜ ᱠᱚᱣᱟ᱾ ᱚ, ᱟᱨ ᱚᱸᱰᱮ ᱫᱚ ᱜᱚᱴᱟ ᱚᱱᱟ ᱠᱟᱴᱤᱭᱟ ᱟᱹᱛᱩ ᱨᱮ ᱛᱤᱱᱟᱹᱜ ᱥᱟᱱᱛᱟᱲ ᱢᱮᱱᱟᱜ ᱯᱮᱭᱟ? ᱛᱤᱱᱟᱹᱜ ᱯᱚᱨᱤᱵᱟᱨ? ᱚᱱᱛᱮ ᱢᱟᱱᱮ 70 ᱚᱲᱟᱜ᱾ 70 ᱚᱲᱟᱜ ᱨᱮ ᱟᱢ ᱜᱮᱠᱚ ᱵᱟᱲ ᱟᱠᱟᱫ ᱢᱮᱭᱟ, ᱟᱯᱮ ᱵᱚᱭᱦᱟ ᱜᱮ? ᱦᱮᱸ, ᱦᱮᱸ, ᱦᱮᱸ᱾ ᱚ, ᱟᱫᱚ ᱵᱟᱲ ᱨᱮᱱᱟᱜ ᱠᱟᱨᱚᱱ ᱫᱚ ᱯᱷᱚᱨᱮᱥᱴᱟᱨ ᱡᱟᱭᱜᱟ ᱯᱮ ᱫᱚᱠᱷᱚᱞ ᱟᱠᱟᱫᱟ? ᱵᱟᱝ, ᱯᱷᱚᱨᱮᱥᱴᱟᱨ ᱡᱟᱭᱜᱟ ᱨᱮ ᱫᱷᱤᱨᱤ ᱢᱟᱜ ᱦᱚᱪᱚ ᱞᱤᱫᱟᱹᱧ ᱤᱧ ᱜᱮ᱾ ᱯᱷᱚᱨᱮᱥᱴᱟᱨ ᱡᱟᱭᱜᱟ ᱨᱮ ᱫᱷᱤᱨᱤᱢ ᱢᱟᱜ ᱦᱚᱪᱚ ᱞᱮᱫᱟ? ᱦᱮᱸ, ᱢᱟᱱᱮ ᱟᱠᱚ ᱫᱚᱠᱚ ᱢᱮᱱᱫᱟ ᱯᱷᱚᱨᱮᱥᱴᱟᱨ, ᱤᱧ ᱫᱚ ᱨᱮᱠᱚᱨᱰ, ᱢᱟᱱᱮ ᱤᱧ ᱫᱚ ᱨᱮᱠᱚᱨᱰ ᱠᱟᱛᱮᱧ ᱢᱟᱯ ᱠᱟᱛᱮᱧ ᱥᱳᱭ ᱦᱚᱪᱚ ᱠᱮᱫ ᱠᱚᱣᱟ ᱯᱨᱚᱛᱷᱚᱢ᱾ ᱦᱮᱸ, ᱦᱮᱸ, ᱦᱮᱸ᱾ ᱢᱮᱛᱟ ᱠᱤᱱᱟᱹᱧ, ᱢᱟ ᱡᱟᱭᱜᱟ ᱧᱮᱞ ᱯᱮ, ᱟᱨ ᱡᱟᱦᱟᱸᱭᱟᱜ ᱡᱟᱭᱜᱟ ᱢᱤᱫᱴᱮᱱ ᱦᱩᱭᱩᱜ ᱠᱟᱱᱟ ᱫᱤᱠᱩᱣᱟᱜ, ᱢᱤᱫᱴᱮᱱ ᱦᱩᱭᱩᱜ ᱠᱟᱱᱟ ᱤᱧᱟᱹᱝ᱾ ᱦᱮᱸ᱾ ᱟᱫᱚ ᱛᱟᱦᱞᱮ ᱫᱤᱠᱩ ᱛᱟᱹᱞᱤᱧ ᱡᱚᱛᱚ ᱮᱰᱡᱟᱥᱴ ᱦᱩᱭ ᱠᱟᱱᱟ, ᱟᱫᱚ ᱩᱱᱠᱩ 16 ᱟᱱᱟ ᱠᱚ ᱢᱮᱱᱫᱟ, ᱛᱟᱦᱞᱮ ᱟᱞᱮ ᱞᱮ ᱥᱳᱭ ᱠᱮᱫᱟ, ᱟᱫᱚ ᱟᱞᱮ ᱫᱚ ᱚᱸᱰᱮ ᱫᱚ, ᱟᱞᱮ ᱫᱚ ᱚᱱᱟ 16 ᱟᱱᱟ ᱨᱮ, ᱚᱱᱟ ᱡᱟ ᱨᱮᱠᱚᱨᱰ ᱡᱟᱭᱜᱟ ᱨᱮᱫᱚ ᱪᱮᱫ ᱦᱚᱸ ᱵᱟᱞᱮ ᱢᱮᱛᱟᱭᱢᱟ᱾ ᱦᱮᱸ᱾ ᱟᱫᱚ ᱩᱱᱤ ᱠᱳᱴᱤ ᱦᱚᱲ, ᱟᱫᱚ ᱩᱱᱠᱩ ᱠᱚ ᱥᱳᱭ ᱥᱟᱠᱚᱨ ᱠᱟᱫᱟ, ᱟᱫᱚ ᱵᱟᱝᱠᱚ ᱢᱮᱛᱟᱹᱧ ᱠᱟᱱᱟ, ᱠᱳᱴᱤ ᱦᱚᱲ ᱤᱧ ᱴᱷᱮᱱ ᱵᱤᱨᱩᱫᱷ ᱠᱚ ᱞᱟᱜᱟᱣ ᱠᱟᱱᱟ, ᱪᱟᱯᱟᱫ ᱫᱟᱠᱚ, ᱚᱱᱟ ᱚᱲᱟᱜ ᱠᱚ ᱨᱟᱹᱯᱩᱫ ᱮᱫ ᱛᱤᱧᱟ, ᱧᱤᱫᱟᱹ ᱠᱚ ᱪᱟᱯᱟᱫᱟ, ᱜᱤᱫᱽᱨᱟᱹ ᱚᱱᱠᱟ ᱯᱨᱟᱭᱵᱷᱮᱴ ᱯᱟᱲᱦᱟᱣ ᱠᱚ ᱵᱟᱠᱚ ᱦᱮᱡ ᱫᱟᱲᱮᱭᱟᱜᱼᱟ᱾ ᱟᱨ ᱛᱟᱦᱞᱮ ᱮᱵᱟᱨᱮ ᱪᱮᱫ ᱮᱢ ᱪᱮᱠᱟᱭᱟ? ᱱᱤᱛᱚᱜ ᱫᱚ ᱮᱵᱟᱨᱮ ᱱᱩᱠᱩ ᱠᱚ ᱢᱮᱱᱫᱟ ᱯᱷᱚᱨᱮᱥᱴᱚ, ᱟᱨ ᱤᱧ ᱫᱚᱧ ᱢᱮᱱᱫᱟ ᱨᱮᱠᱚᱨᱰ᱾ ᱟᱫᱚᱧ ᱛᱟᱦᱞᱮ ᱟᱨᱚ ᱪᱚ ᱢᱟᱯ ᱢᱮ, ᱚᱱᱠᱟ ᱵᱟᱨ ᱯᱩᱱ ᱫᱷᱟᱣ ᱞᱮ ᱫᱩᱲᱩᱵ ᱮᱱᱟ, ᱵᱟᱝ ᱫᱩᱲᱩᱵᱚᱜ ᱠᱟᱱᱟ, ᱵᱟᱝ ᱫᱩᱲᱩᱵ ᱠᱟᱛᱮ ᱵᱷᱟᱸᱜᱚᱲᱚᱜ ᱠᱟᱱᱟ, ᱢᱮᱱᱫᱟ ᱞᱟᱦᱟᱛᱮ ᱴᱟᱠᱟ ᱜᱤᱰᱤᱭ ᱢᱮ, ᱛᱟᱨᱯᱚᱨ ᱛᱮ 1 ᱞᱟᱠᱷ ᱴᱟᱠᱟ ᱜᱤᱰᱤᱭ ᱢᱮ, ᱛᱟᱨᱯᱚᱨ ᱛᱮ ᱢᱟᱯ ᱦᱩᱭᱩᱜᱼᱟ, ᱚᱱᱠᱟ ᱢᱤᱫ ᱵᱟᱨ ᱦᱚᱲ ᱠᱚ ᱢᱮᱱᱫᱟ᱾ ᱟᱫᱚ ᱚᱱᱟ ᱫᱚ ᱥᱟᱱᱛᱟᱲ ᱠᱚ ᱞᱟᱹᱭᱫᱟ 1 ᱞᱟᱠᱷ ᱴᱟᱠᱟ ᱞᱟᱜᱟᱜᱼᱟ? ᱦᱮᱸ, ᱥᱟᱱᱛᱟᱲ᱾ ᱟᱫᱚ ᱛᱟᱦᱞᱮ ᱠᱷᱟᱱ ᱫᱚ ᱟᱫᱚ ᱢᱟᱹᱡᱷᱤ ᱯᱟᱨᱜᱟᱱᱟ ᱢᱚᱦᱚᱞ ᱫᱚ ᱵᱟᱸᱠᱩᱲᱟ ᱡᱮᱞᱟ ᱛᱚ ᱢᱮᱱᱟᱜᱼᱟ, ᱛᱚ ᱩᱱᱤ ᱟᱵᱚᱨᱮᱱ ᱵᱳᱭᱫᱚᱱᱟᱛᱷ ᱵᱟᱹᱵᱩ ᱛᱚ ᱯᱚᱱᱚᱛ ᱯᱟᱨᱜᱟᱱᱟ ᱠᱟᱱᱟᱭ ᱛᱚ ᱯᱚᱥᱪᱤᱢ ᱵᱟᱝᱞᱟ ᱠᱷᱚᱱ᱾ ᱦᱮᱸ, ᱤᱧ ᱫᱚ ᱱᱚᱰᱮᱱ ᱠᱚᱜᱮᱧ ᱵᱟᱲᱟᱭ ᱦᱚᱪᱚ ᱟᱠᱟᱫ ᱠᱚᱣᱟ᱾ ᱟᱫᱚ ᱮᱵᱟᱨᱮ ᱫᱷᱚᱨᱚ ᱤᱧ ᱫᱚ ᱚᱱᱠᱟ ᱚᱛᱛᱟᱪᱟᱨ ᱪᱟᱹᱞᱩᱜ ᱠᱟᱱ ᱛᱤᱧᱟ, ᱛᱷᱟᱱᱟ ᱦᱚᱸ ᱧᱮᱞ ᱤᱫᱤ ᱟᱠᱟᱫ ᱛᱤᱧᱟ ᱠᱚ᱾ ᱦᱮᱸ, ᱩᱱᱤ ᱯᱷᱳᱱ ᱟᱫᱤᱧ, ᱥᱤᱵᱤᱠ ᱤᱧ ᱢᱮᱛᱟ ᱫᱮᱭᱟ, ᱦᱤᱡᱩᱜ ᱯᱮ᱾ ᱥᱤᱵᱤᱠ ᱢᱮᱱᱫᱟ, ᱛᱩᱭ ᱚᱵᱡᱮᱠᱥᱚᱱ ᱫᱮ᱾ ᱟᱫᱚ ᱛᱤᱱ ᱞᱮᱠᱟᱢ ᱚᱵᱡᱮᱠᱥᱚᱱᱟ ᱚᱸᱰᱮ ᱵᱟᱲᱟᱭ ᱦᱚᱪᱚ ᱠᱟᱛᱮ? ᱧᱮᱞ ᱤᱫᱤ ᱠᱟᱫᱟ ᱠᱚ, ᱧᱮᱞ ᱫᱷᱟᱣ ᱠᱚ ᱮᱴᱮᱫ ᱵᱟᱲᱟ ᱞᱮᱱᱟ, ᱜᱟᱹᱰᱭᱟᱹ ᱨᱮᱠᱚ, ᱚᱲᱟᱜ ᱨᱮᱠᱚ, ᱜᱟᱹᱰᱭᱟᱹ ᱛᱟᱦᱮᱱ ᱛᱩᱞᱩᱡ ᱵᱷᱟᱜᱽ ᱵᱟᱠᱚ ᱤᱢᱟᱹᱧᱟ᱾ ᱪᱮᱫ ᱤᱧ ᱪᱤᱠᱟᱹᱭᱟ ᱱᱤᱛᱚᱜ ᱫᱚ? ᱚ, ᱟᱫᱚ ᱛᱟᱦᱞᱮ ᱠᱷᱟᱱ ᱫᱚ ᱟᱹᱛᱩ ᱦᱚᱲ ᱠᱚ ᱵᱟᱲ ᱠᱟᱫ ᱢᱮᱭᱟ? ᱦᱮᱸ᱾ ᱚ, ᱟᱫᱚ ᱛᱟᱦᱞᱮ ᱠᱷᱟᱱ ᱫᱚ ᱟᱹᱛᱩ ᱨᱮᱫᱚ ᱵᱤᱪᱟᱹᱨ ᱵᱟᱝ ᱦᱩᱭᱩᱜ ᱠᱟᱱᱟ, ᱯᱚᱲᱚᱥ ᱨᱮᱦᱚᱸ ᱵᱤᱪᱟᱹᱨ ᱵᱟᱢ ᱧᱟᱢ ᱮᱫᱟ? ᱵᱟᱹᱧ ᱧᱟᱢ ᱮᱫᱟ᱾ ᱟᱨ ᱢᱚᱦᱚᱞ ᱨᱮᱦᱚᱸ ᱵᱤᱪᱟᱹᱨ ᱵᱟᱢ ᱧᱟᱢ ᱮᱫᱟ? ᱢᱚᱦᱚᱞ ᱥᱮᱫ ᱫᱚ ᱵᱟᱹᱧ ᱥᱮᱱ, ᱩᱱᱠᱩ ᱵᱟᱹᱧ ᱵᱟᱲᱟᱭᱟ ᱛᱚ ᱤᱱᱟᱹᱜ ᱴᱟ ᱫᱚ ᱤᱧ ᱫᱚ᱾ ᱱᱩᱠᱩ ᱡᱟᱦᱟᱸᱭ ᱟᱞᱮ ᱨᱮᱱ ᱜᱷᱟᱴᱤ ᱛᱷᱟᱱᱟ ᱨᱮᱱ ᱩᱱᱠᱩ ᱵᱟᱵᱩᱱᱟᱛᱷ ᱤᱧ ᱵᱟᱲᱟᱭ ᱦᱚᱪᱚ ᱞᱮᱫᱮᱭᱟ ᱥᱩᱥᱩᱱᱤ ᱨᱮᱱ, ᱟᱨ ᱱᱩᱭ ᱥᱩᱥᱟᱱᱛᱚ᱾ ᱟᱫᱚ ᱩᱱᱠᱤᱱ ᱫᱚ ᱪᱮᱫ ᱠᱤᱱ ᱞᱟᱹᱭᱫᱟ? ᱩᱱᱠᱤᱱ ᱠᱳᱱᱳ ᱤᱭᱟᱹ ᱜᱮ ᱵᱟᱹᱠᱤᱱ ᱞᱟᱹᱭ ᱟᱹᱫᱤᱧᱟ, ᱠᱳᱱᱳ ᱪᱮᱫ ᱦᱚᱸ ᱵᱟᱝ᱾ ᱟᱫᱚ ᱛᱟᱦᱚᱞᱮ ᱪᱮᱫ ᱤᱧ ᱪᱤᱠᱟᱹᱭᱟ? ᱱᱚᱛᱮ ᱦᱚᱸ ᱩᱱᱠᱩ ᱢᱚᱬᱮ ᱛᱩᱨᱩᱭ ᱟᱹᱛᱩ ᱨᱤᱧ ᱫᱩᱲᱩᱵ ᱞᱮᱫ ᱠᱚᱣᱟ, ᱟᱫᱚ ᱵᱟᱠᱚ ᱥᱩᱨ ᱞᱮᱱᱟ ᱢᱟᱹᱡᱷᱤ ᱦᱚᱲ, ᱚᱱᱠᱟ ᱠᱟᱛᱮ ᱚᱵᱚᱥᱛᱟ ᱮᱱᱟ᱾ ᱚ, ᱢᱟᱹᱡᱷᱤ ᱵᱟᱠᱚ ᱥᱩᱨᱩᱜ ᱠᱟᱱᱟ, ᱢᱟᱱᱮ ᱠᱤᱥᱟᱹᱬᱚᱜ ᱠᱚ ᱧᱮᱞ ᱠᱮᱫ ᱢᱮᱭᱟ ᱥᱮ ᱪᱮᱫ? ᱦᱮᱸ, ᱠᱮ ᱡᱟᱱᱮ ᱟᱫᱚ ᱱᱚᱜᱼᱚᱭ ᱫᱷᱤᱨᱤ ᱪᱟᱯᱟᱫᱚᱜ ᱠᱟᱱᱟ ᱜᱟᱡᱮ, ᱟᱨ ᱛᱮᱦᱮᱧ ᱟᱵᱟᱨ ᱢᱟᱹᱡᱷᱤ ᱦᱚᱲ ᱱᱤᱱᱟᱹᱧ ᱪᱟᱞᱟᱣ ᱮᱱᱟ, ᱱᱚᱜᱼᱚᱭ ᱫᱷᱤᱨᱤ ᱪᱟᱯᱟᱫᱚᱜ ᱠᱟᱱᱟ, ᱵᱟᱹᱧ ᱧᱟᱢ ᱠᱟᱫᱮᱭᱟ, ᱚᱠᱟ ᱥᱮᱫ ᱥᱮᱱ ᱠᱟᱱᱟᱭ, ᱚᱱᱠᱟ ᱚᱵᱚᱥᱛᱟ ᱨᱮ ᱢᱮᱱᱟᱧᱟ᱾ ᱟᱫᱚ ᱱᱤᱛᱚᱜ ᱫᱚ ᱟᱢ ᱫᱚ ᱚᱲᱟᱜ ᱨᱮ ᱢᱮᱱᱟᱢᱟ ᱥᱮ ᱚᱠᱟ ᱨᱮ ᱢᱮᱱᱟᱢᱟ? ᱵᱟᱝ, ᱚᱲᱟᱜ ᱨᱮᱜᱮ ᱱᱚᱜᱼᱚᱭ ᱤᱧ ᱫᱩᱲᱩᱵ ᱟᱠᱟᱱᱟ᱾ ᱱᱤᱛᱚᱜ ᱜᱤᱫᱽᱨᱟᱹ ᱦᱟᱱᱠᱩᱧ ᱫᱚᱦᱚ ᱟᱠᱟᱫ ᱠᱚᱣᱟ ᱢᱤᱫ ᱥᱮᱫ, ᱟᱫᱚ ᱤᱧ ᱫᱚ ᱛᱟᱦᱚᱞᱮ ᱪᱟᱯᱟ ᱠᱚ᱾ ᱚ᱾ ᱟᱫᱚ ᱡᱟᱭᱜᱟ ᱡᱚᱲᱟ ᱱᱤᱭᱮ ᱫᱚ, ᱟᱫᱚ ᱚᱱᱟ ᱡᱟᱭᱜᱟ ᱡᱚᱲᱟ ᱫᱚ ᱠᱳᱨᱴ ᱠᱟᱪᱷᱟᱹᱨᱤ ᱢᱮᱱᱟᱜᱼᱟ, ᱢᱚᱦᱚᱞ ᱢᱮᱱᱟᱜᱼᱟ᱾ ᱦᱮᱸ, ᱟᱫᱚ ᱫᱷᱤᱨᱤ ᱪᱟᱯᱟᱫ ᱛᱮᱜᱮ ᱥᱚᱢᱚᱥᱥᱟ ᱦᱩᱭᱩᱜᱼᱟ? ᱚᱱᱠᱟ ᱤᱭᱟᱹ, ᱟᱫᱚ ᱱᱚᱜᱼᱚ ᱱᱚᱝᱠᱟ ᱤᱧᱟᱹᱜ ᱪᱟᱨᱤᱫᱤᱠᱮ ᱨᱟᱹᱯᱩᱫ ᱛᱮ, ᱦᱟᱱᱮ ᱴᱟᱹᱞᱤ ᱨᱟᱹᱯᱩᱫ, ᱦᱟᱱᱮ ᱮᱰᱵᱮᱥᱴᱟᱨ ᱛᱟᱦᱮᱸ ᱠᱟᱱᱟ ᱢᱤᱫᱴᱮᱱ, ᱚᱱᱟ ᱠᱚ ᱨᱟᱹᱯᱩᱫ ᱠᱮᱫᱟ, ᱯᱟᱸᱪ ᱪᱷᱚᱴᱤ ᱴᱟᱹᱞᱤ ᱢᱟ ᱨᱟᱹᱯᱩᱫ ᱠᱟᱱᱟ, 15ᱴᱤ᱾ ᱟᱫᱚ ᱩᱱᱠᱩ ᱯᱟᱨᱴᱤ ᱯᱞᱮᱴ ᱨᱤᱧ ᱤᱫᱤᱭᱮᱫ ᱠᱚᱣᱟ, ᱯᱷᱳᱴᱳ ᱠᱚ ᱛᱩᱞᱟᱹᱣ ᱠᱟᱛᱮ ᱠᱚ ᱦᱮᱞᱟᱜ ᱠᱟᱱᱟ ᱠᱚ, ᱟᱨ ᱠᱚ ᱪᱮᱫ ᱵᱟᱠᱚ ᱪᱤᱠᱟᱹ ᱫᱟᱲᱮᱭᱟᱜ᱾ ᱟᱯᱮᱭᱟᱜ ᱥᱟᱱᱛᱟᱲ ᱢᱮᱱᱟᱜᱼᱟ ᱚᱸᱰᱮ ᱫᱚ ᱟᱞᱮ ᱵᱟᱞᱮ ᱵᱮᱲᱦᱟᱭ ᱫᱟᱲᱮᱭᱟᱜᱼᱟ, ᱟᱯᱮ ᱜᱮᱯᱮ ᱥᱚᱝᱥᱳᱫᱷᱚᱱ ᱫᱟᱲᱮᱭᱟᱜᱼᱟ᱾ ᱚᱱᱠᱟᱭ ᱫᱟ᱾ ᱟᱫᱚ ᱛᱟᱦᱚᱞᱮ ᱠᱷᱟᱱ ᱧᱮᱞ ᱢᱮ, ᱢᱚᱦᱚᱞ ᱠᱚᱴᱷᱮᱱ ᱡᱩᱫᱤ ᱠᱚ ᱤᱭᱟᱹᱢ ᱠᱷᱟᱱ, ᱵᱟᱠᱷᱟᱱ ᱟᱢ ᱫᱚ ᱛᱷᱟᱱᱟ ᱨᱮ ᱠᱮᱥ ᱡᱩᱫᱤ ᱵᱟᱠᱚ ᱦᱟᱛᱟᱣᱮᱫ ᱛᱟᱢᱟ, ᱛᱟᱦᱚᱞᱮ ᱮᱥᱯᱤ ᱴᱷᱮᱱ ᱪᱟᱞᱟᱜ ᱢᱮ᱾ ᱵᱩᱡᱽ ᱫᱟᱢ? ᱚᱱᱟ ᱛᱚ ᱟᱨ ᱵᱤᱪᱟᱹᱨ ᱫᱚ ᱵᱟᱝ ᱠᱟᱱᱟ᱾ ᱥᱟᱱᱛᱟᱲ ᱠᱷᱟᱡ ᱜᱮ ᱚᱱᱠᱟ ᱦᱟᱸᱜ ᱟᱢ ᱡᱟᱭᱜᱟᱢ ᱫᱚᱠᱷᱚᱞᱟ, ᱡᱟᱦᱟᱸ ᱫᱚ ᱚᱱᱟ ᱫᱚ ᱦᱚᱭᱛᱳ ᱢᱚᱦᱚᱞ ᱨᱮᱱᱟᱜ, ᱢᱚᱦᱚᱞ ᱟᱱᱰᱟᱨ ᱛᱮ ᱡᱟᱭᱜᱟ ᱢᱟ ᱦᱟᱸᱜ ᱵᱟᱝ ᱠᱟᱱᱟ, ᱟᱹᱛᱩ ᱚᱲᱟᱜ ᱨᱮᱱᱟᱜ ᱦᱚᱸ ᱡᱟᱭᱜᱟ ᱵᱟᱝ ᱠᱟᱱᱟ᱾ ᱦᱳᱭ ᱯᱷᱚᱨᱮᱥᱴᱟᱨ ᱟᱜ ᱠᱟᱱᱟ, ᱵᱟᱠᱷᱟᱱ ᱨᱟᱭᱚᱛᱤ BLR ᱟᱜ ᱠᱟᱱᱟ᱾ ᱦᱮᱸ᱾ ᱟᱨ ᱚᱱᱟ BLR ᱟᱜ ᱟᱱᱰᱟᱨ ᱨᱮᱜᱮ ᱦᱚᱭᱛᱳ ᱟᱢ ᱨᱟᱭᱚᱛᱤ ᱢᱮᱱᱟᱜ ᱛᱟᱢᱟ᱾ ᱟᱫᱚ ᱟᱢᱟᱜ ᱡᱟᱭᱜᱟ ᱨᱮ ᱡᱩᱫᱤ ᱟᱢ ᱥᱟᱹᱨᱤ ᱥᱟᱹᱨᱤ ᱜᱮ ᱠᱟᱜᱚᱡᱽ ᱟᱛᱮ ᱡᱩᱫᱤᱢ ᱠᱟᱹᱢᱤ ᱠᱟᱱ ᱠᱷᱟᱱ, ᱵᱟᱝ, ᱠᱟᱜᱚᱡᱽ ᱟᱛᱮ, ᱮᱠᱫᱚᱢ ᱠᱟᱜᱚᱡᱽ ᱟᱛᱮ᱾ ᱦᱮᱸ, ᱟᱫᱚ ᱠᱟᱜᱚᱡᱽ ᱟᱛᱮ ᱡᱩᱫᱤ ᱚᱱᱟ ᱥᱟᱹᱨᱤ ᱥᱟᱹᱨᱤ ᱜᱮᱢ ᱠᱟᱹᱢᱤ ᱠᱟᱱᱟ, ᱠᱟᱨᱚᱱ ᱤᱧ ᱫᱚ ᱦᱟᱸᱜ ᱢᱮᱫ ᱛᱮᱫᱚ ᱵᱟᱹᱧ ᱧᱮᱞ ᱟᱠᱟᱫᱟ ᱥᱮ᱾ ᱵᱟᱝ, ᱦᱮᱸ, ᱦᱮᱸ, ᱦᱮᱸ᱾ ᱛᱟᱦᱞᱮ ᱱᱤᱥᱪᱳᱭ ᱮᱲᱮ ᱫᱚ ᱵᱟᱢ ᱞᱟᱹᱭᱟ, ᱟᱨ ᱮᱲᱮᱢ ᱞᱟᱹᱭ ᱞᱮᱠᱷᱟᱱ ᱮᱲᱮ ᱨᱮᱱᱟᱜ ᱯᱟᱱᱤᱥᱢᱮᱱᱴ ᱫᱚ ᱟᱢ ᱜᱮᱢ ᱧᱟᱢᱟ᱾ ᱦᱮᱸ? ᱤᱧ ᱜᱤᱧ ᱧᱟᱢᱟ, ᱦᱮᱸ, ᱤᱧ ᱜᱤᱧ ᱧᱟᱢᱟ᱾ ᱟᱫᱚ ᱱᱩᱠᱩ ᱡᱩᱫᱤ ᱚᱱᱟ ᱠᱟᱜᱚᱡᱽ ᱛᱟᱦᱮᱸ ᱠᱟᱛᱮ ᱦᱚᱲ ᱡᱩᱫᱤ ᱠᱚ ᱪᱟᱯᱟᱫ ᱨᱟᱹᱯᱩᱫ ᱛᱟᱢᱟ, ᱱᱚᱣᱟ ᱫᱚ ᱱᱩᱠᱩ ᱫᱚ ᱦᱚᱭᱛᱳ ᱦᱤᱝᱥᱟᱹ, ᱢᱟᱱᱮ ᱦᱤᱝᱥᱟᱹ ᱥᱟᱱᱛᱟᱲ ᱵᱟᱠᱚ ᱞᱟᱹᱭᱟ, ᱦᱤᱝᱥᱟᱹ ᱥᱟᱱᱛᱟᱲ, ᱦᱮᱸ? ᱛᱟᱦᱞᱮ ᱡᱩᱫᱤ ᱚᱱᱟ ᱥᱟᱹᱨᱤ ᱜᱮ ᱡᱩᱫᱤ ᱟᱢᱟᱜ ᱥᱟᱹᱨᱤᱭᱟᱜ ᱡᱤᱱᱤᱥ ᱪᱮᱛᱟᱱ ᱨᱮ ᱡᱩᱫᱤ ᱱᱚᱝᱠᱟ ᱢᱮᱭᱟ ᱠᱚ, ᱧᱮᱞ ᱢᱮ, ᱦᱚᱲ ᱨᱚᱲ ᱞᱮᱠᱷᱟᱡ ᱠᱚ ᱨᱚᱲ ᱵᱟᱹᱲᱤᱡᱟ, ᱠᱟᱹᱢᱤ ᱞᱮᱠᱷᱟᱡ ᱠᱚ ᱠᱟᱹᱢᱤ ᱵᱟᱹᱲᱤᱡᱟ, ᱧᱮᱞ ᱞᱮᱠᱷᱟᱡ ᱠᱚ ᱧᱮᱞ ᱵᱟᱹᱲᱤᱡᱟ᱾ ᱟᱫᱚ ᱡᱚᱛᱚ ᱨᱮᱱᱟᱜ ᱜᱮᱛᱚ ᱥᱩᱫᱷᱨᱟᱹᱣ ᱢᱮᱱᱟᱜᱼᱟ᱾ ᱟᱫᱚ ᱢᱤᱫᱴᱤᱡ ᱦᱚᱲᱮᱢ, ᱟᱢᱨᱮᱱᱮ ᱫᱩᱥᱢᱚᱱ ᱮᱱ ᱠᱷᱟᱱ ᱜᱮ ᱩᱱᱤ ᱦᱚᱸᱛᱚ ᱜᱤᱫᱽᱨᱟᱹ ᱯᱤᱫᱽᱨᱟᱹ ᱢᱮᱱᱟᱜ ᱠᱚᱣᱟ, ᱛᱚ ᱢᱤᱫᱴᱮᱡ ᱪᱟᱯᱟ ᱨᱟᱹᱯᱩᱫ ᱛᱟᱭᱟ, ᱮᱰᱵᱮᱥᱴᱟᱨ ᱠᱚ, ᱚᱱᱟ ᱠᱚ ᱛᱚ ᱟᱨ ᱮᱢᱱᱤ ᱛᱮᱫᱚ ᱵᱟᱝ ᱦᱩᱭᱩᱜ ᱠᱟᱱᱟ᱾ ᱦᱮᱸ? ᱟᱫᱚ ᱱᱚᱣᱟ ᱫᱚ ᱧᱮᱞ ᱢᱮ, ᱡᱩᱫᱤ ᱵᱟᱠᱚ ᱤᱭᱟᱹᱭᱮᱫ ᱠᱷᱟᱱ, ᱜᱟᱯᱟ ᱟᱢ ᱫᱚ ᱮᱥᱯᱤ ᱢᱮᱛᱟᱭ ᱢᱮ, ᱛᱟᱦᱞᱮ ᱳᱥᱤ ᱢᱮᱛᱟᱭ ᱢᱮ, "ᱥᱟᱨ, ᱛᱟᱦᱞᱮ ᱟᱢ ᱱᱚᱜᱼᱚᱭ, ᱤᱧ ᱮᱯᱷᱟᱭᱟᱨ ᱤᱧ ᱮᱢᱟᱢ ᱠᱟᱱᱟ, ᱱᱚᱣᱟ ᱨᱤᱥᱤᱵᱷ ᱢᱮ᱾" ᱟᱨ ᱵᱟᱭ ᱨᱤᱥᱤᱵᱷ ᱠᱷᱟᱱ ᱢᱮᱱ ᱢᱮ, "ᱮᱥᱯᱤ ᱴᱷᱮᱱᱤᱧ ᱪᱟᱞᱟᱜ ᱠᱟᱱᱟ᱾" ᱵᱩᱡᱽ ᱫᱟᱢ? ᱠᱟᱨᱚᱱ ᱵᱟᱧᱪᱟᱜ ᱛᱚ ᱦᱩᱭᱩᱜᱼᱟ, ᱡᱚᱠᱷᱚᱱ ᱥᱚᱢᱟᱡᱽ ᱨᱮᱱ ᱦᱚᱲ ᱥᱚᱢᱟᱡᱽ ᱨᱮᱜᱮᱭ ᱡᱚᱢᱮᱫ ᱢᱮᱭᱟ᱾ ᱦᱮᱸ? 3 ᱵᱚᱪᱷᱚᱨ ᱜᱟᱱᱤᱧ ᱦᱩᱭ ᱠᱟᱱᱟ ᱵᱟᱲ ᱛᱮ᱾ ᱚ, 3 ᱵᱚᱪᱷᱚᱨ ᱜᱟᱱ ᱜᱮ᱾ ᱟᱨ ᱥᱟᱱᱛᱟᱲᱟᱜ ᱢᱟ ᱚᱱᱟ ᱵᱟᱲ ᱢᱟ ᱢᱮᱱᱟᱜ ᱜᱮᱭᱟ, ᱥᱟᱱᱛᱟᱲᱟᱜ ᱟᱹᱨᱤ ᱵᱟᱢ ᱵᱟᱛᱟᱣ ᱞᱮᱠᱷᱟᱱ ᱵᱟᱲ ᱢᱮᱭᱟ ᱠᱚ᱾ ᱵᱟᱝ, ᱤᱧ ᱫᱚ ᱵᱟᱛᱟᱣ ᱞᱮᱠᱤᱫᱟᱹᱧ, ᱡᱟ ᱦᱩᱭ ᱠᱟᱱᱟ, ᱦᱩᱭ ᱠᱟᱱᱟ, ᱵᱟᱹᱧ ᱪᱤᱠᱟᱹᱭᱟ, ᱛᱟᱦᱞᱮ ᱠᱤᱪᱷᱩ ᱯᱚᱭᱥᱟᱧ ᱮᱢᱟ ᱠᱚ ᱠᱟᱱᱟ, 3000 ᱜᱟᱱ, ᱚᱱᱠᱟᱧ ᱢᱮᱛᱟ ᱠᱚ ᱠᱟᱱᱟ, ᱡᱮ ᱟᱨ ᱵᱟᱹᱧ ᱠᱚᱨᱟᱣᱟ ᱡᱟᱱ᱾ ᱦᱮᱸ᱾ ᱚᱱᱠᱟ ᱦᱚᱸᱧ ᱢᱮᱛᱟᱜ ᱠᱚ ᱛᱟᱦᱮᱱᱟ᱾ ᱟᱫᱚ ᱪᱮᱫ ᱤᱧ ᱪᱤᱠᱟᱹᱭᱟ? ᱟᱫᱚ ᱡᱳᱨ ᱠᱟᱛᱮ ᱜᱮ ᱵᱟᱲ᱾ ᱟᱫᱚ ᱪᱤᱠᱟᱹᱭᱟᱹᱧ? ᱟᱫᱚ ᱢᱮᱱᱫᱟ ᱵᱟᱲ, ᱟᱢ ᱫᱚ ᱵᱟᱜᱟᱱ ᱨᱮᱱᱟᱜ, ᱟᱫᱚ ᱟᱞᱮ ᱯᱷᱚᱨᱮᱥᱴᱚᱨ ᱴᱷᱮᱡ ᱞᱮ ᱪᱟᱞᱟᱣ ᱞᱮᱱᱟ, ᱢᱮᱛᱟᱹᱧ ᱠᱟᱱᱟ, ᱪᱚ, ᱟᱨ ᱢᱮᱛᱟᱹᱧ ᱠᱟᱱᱟ, ᱪᱚ ᱯᱷᱚᱨᱮᱥᱴᱚᱨ, ᱯᱷᱚᱨᱮᱥᱴᱚᱨ ᱦᱚᱸ ᱢᱮᱛᱟᱫᱤᱧ ᱠᱟᱱᱟ, ᱱᱩᱭ ᱫᱚ ᱪᱮᱫ ᱵᱟᱠᱚ ᱪᱤᱠᱟ ᱞᱮᱫᱤᱧᱟ, ᱟᱫᱚ ᱢᱮᱛᱟᱹᱧ ᱠᱟᱱᱟ, ᱦᱩᱲᱤ ᱛᱟᱦᱞᱮ, ᱦᱮᱸ, ᱚᱸᱰᱮ ᱫᱚ ᱟᱞᱚᱢ ᱠᱚᱨᱟᱣᱟ, ᱡᱮᱦᱮᱛᱩ ᱡᱚᱛᱚ ᱦᱚᱲ ᱛᱮ, ᱟᱫᱚ ᱢᱮᱱᱫᱟ, ᱵᱟᱹᱧ ᱪᱤᱠᱟᱹᱭᱟ, ᱟᱠᱚᱣᱟᱜ ᱠᱟᱛᱷᱟ ᱛᱮᱜᱮ ᱵᱟᱹᱧ ᱪᱤᱠᱟᱹᱣ ᱠᱟᱫᱟ, ᱩᱱ ᱠᱷᱚᱡ ᱫᱚ ᱵᱟᱹᱧ ᱪᱤᱠᱟᱹᱣ ᱠᱟᱫᱟ᱾ ᱠᱟᱹᱴᱤᱡ ᱪᱩᱞᱩᱝ ᱢᱚᱴᱟᱢᱩᱴᱤ ᱳᱭ 10-12 ᱴᱷᱤᱠᱟ ᱞᱟ ᱦᱩᱭ ᱞᱮᱱᱟ, ᱟᱫᱚ ᱵᱟᱹᱧ ᱪᱤᱠᱟᱹᱣ ᱠᱟᱫᱟ᱾ ᱦᱮᱸ᱾ ᱛᱚᱠᱷᱚᱱ ᱠᱚ ᱢᱮᱱᱫᱟ, ᱨᱮᱠᱚᱨᱰ ᱡᱟᱭᱜᱟ ᱠᱟᱱ ᱜᱮᱭᱟ, ᱛᱟᱣ ᱢᱮᱱᱫᱟ ᱵᱟᱹᱧ ᱪᱤᱠᱟᱹᱭᱟ, ᱨᱮᱠᱚᱨᱰ ᱡᱟᱭᱜᱟ ᱦᱩᱭ ᱦᱚᱪᱚᱱ, ᱵᱟᱹᱧ ᱪᱤᱠᱟᱹᱭᱟ᱾ ᱦᱮᱸ᱾ ᱚᱱᱠᱟᱧ ᱢᱮᱛᱟᱜ ᱠᱚ ᱛᱟᱦᱮᱱᱟ᱾ ᱟᱫᱚ ᱱᱩᱠᱩ ᱫᱚ ᱚᱱᱟ ᱵᱟᱲᱟ ᱴᱟᱠᱟ ᱫᱮᱱ, 1 ᱞᱟᱠᱷ ᱴᱟᱠᱟ ᱫᱮᱱ, ᱱᱤᱛ ᱜᱮ ᱫᱮᱱ᱾ ᱚᱱᱠᱟ ᱵᱮᱯᱟᱨ᱾ ᱵᱟᱠᱷᱟᱡ ᱫᱚ ᱵᱟᱲ, ᱵᱟᱲ᱾ ᱟᱫᱚ ᱚᱱᱠᱟ ᱚᱛᱛᱟᱪᱟᱨ ᱪᱟᱹᱞᱩᱜ ᱠᱟᱱᱟ ᱯᱩᱨᱟᱹ ᱮᱠᱫᱚᱢ᱾ ᱦᱟᱱᱮ ᱤᱭᱟᱹ ᱠᱚ, ᱦᱟᱱᱮ ᱵᱟᱲᱜᱮ ᱠᱚ ᱵᱟᱠᱚ ᱫᱚᱦᱚᱭᱮᱫᱟ, ᱥᱩᱠᱨᱤ ᱠᱚ ᱜᱚᱡ ᱠᱮᱫ ᱠᱚᱛᱤᱧᱟ ᱵᱟᱨᱭᱟ ᱯᱮᱭᱟ ᱱᱮᱴ ᱨᱮ, ᱟᱨ ᱜᱟᱹᱰᱤ ᱠᱚ ᱨᱟᱹᱯᱩᱫ ᱠᱮᱫᱟ, ᱢᱤᱫᱴᱮᱱ ᱦᱚᱲᱟᱜ ᱜᱟᱹᱰᱤ ᱪᱟᱹᱞᱩ ᱵᱟᱲᱟᱭᱟᱹᱧ ᱱᱟᱥᱮ ᱱᱟᱥᱮ, ᱟᱫᱚ ᱩᱱᱠᱩ ᱴᱩᱠ ᱴᱟᱠ ᱤᱧ ᱪᱟᱹᱞᱩ ᱵᱟᱲᱟᱭᱟ, ᱢᱟᱨᱩᱛᱤ ᱦᱚᱲᱟᱜ ᱠᱚ ᱨᱟᱹᱯᱩᱫ ᱠᱮᱫᱟ, ᱚᱱᱟ ᱞᱟᱜᱟᱣ ᱠᱟᱫᱤᱧᱟ᱾ ᱦᱮᱸ, ᱚᱱᱠᱟ ᱚᱛᱛᱟᱪᱟᱨ ᱯᱩᱨᱟᱹ ᱪᱟᱹᱞᱩᱜ ᱠᱟᱱᱟ᱾ ᱟᱫᱚ ᱟᱠᱚ ᱫᱚ ᱵᱟᱠᱚ ᱜᱟᱹᱰᱤ ᱫᱟᱲᱮ ᱠᱟᱫᱟ, ᱵᱟᱠᱚ ᱥᱩᱠᱨᱤ ᱫᱟᱲᱮ ᱟᱠᱟᱫ ᱠᱚᱣᱟ, ᱚᱱᱟᱛᱮ ᱟᱠᱚᱨᱮᱱ ᱫᱚ ᱵᱟᱠᱚ ᱜᱚᱡ ᱫᱟᱲᱮᱭᱟᱜ ᱠᱚᱣᱟ᱾ ᱦᱮᱸ, ᱤᱧ ᱫᱚ ᱦᱚᱲᱟᱜ ᱚᱱᱮ ᱪᱟᱹᱞᱩ ᱤᱧ ᱤᱫᱤ ᱞᱮᱫᱟ, ᱟᱫᱚ ᱤᱧ ᱛᱟᱦᱞᱮ ᱟᱹᱜᱩ ᱠᱤᱫᱤᱧ, ᱤᱧ ᱚᱲᱟᱜ ᱨᱮ ᱱᱟᱥᱮᱱᱟᱜ ᱤᱧ ᱡᱤᱨᱟᱹᱣ ᱞᱮᱱᱟ ᱟᱨ ᱤᱧ ᱤᱫᱤ ᱠᱟᱛᱟᱭᱟ, ᱟᱨ ᱚᱱᱟ ᱠᱟᱹᱪ ᱠᱚ ᱪᱟᱯᱟ ᱨᱟᱹᱯᱩᱫ ᱠᱮᱫᱟ᱾ ᱚᱱᱠᱟ ᱚᱵᱚᱥᱛᱷᱟ᱾ ᱟᱹᱞᱤᱧ ᱫᱚ ᱱᱚᱝᱠᱟ ᱨᱮᱜᱮ ᱢᱤᱱᱟᱹᱧᱟ, ᱨᱟᱹᱯᱩᱫ ᱤᱭᱟᱹ ᱠᱟᱱᱟ᱾ ᱦᱮᱸ᱾ ᱮᱵᱟᱨᱮ ᱪᱮᱫ ᱦᱟᱞ ᱪᱟᱹᱞᱩᱜ ᱠᱟᱱᱟ, ᱮᱠᱫᱚᱢ ᱤᱧ ᱪᱮᱫ ᱤᱧ ᱪᱤᱠᱟᱹᱭᱟ? ᱛᱟᱦᱞᱮ ᱴᱷᱤᱠ ᱜᱮᱭᱟ, ᱵᱟᱨᱦᱟ ᱢᱩᱞᱩᱠ, ᱪᱮᱫ ᱵᱟᱨᱦᱟ ᱢᱩᱞᱩᱠ ᱤᱧ ᱢᱮᱱᱫᱟ, ᱩᱱᱠᱩ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱚᱱᱟ ᱠᱚᱨᱮᱱ ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱠᱚᱣᱟ, ᱥᱟᱹᱨᱤ ᱥᱮ ᱮᱲᱮ, ᱟᱢᱟᱜ ᱱᱚᱣᱟ ᱱᱚᱜᱼᱚᱭ ᱡᱮ ᱟᱢ ᱪᱮᱛᱟᱱ ᱨᱮ ᱦᱟᱞᱚᱛ ᱦᱩᱭᱩᱜ ᱠᱟᱱᱟ, ᱛᱚ ᱤᱧᱟᱹᱜ ᱤᱭᱩᱴᱩᱵᱽ ᱨᱤᱧ ᱟᱲᱟᱜ ᱠᱟᱛᱟᱢ ᱠᱟᱱᱟ, ᱚᱱᱟ ᱠᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱩᱫᱤ ᱠᱚ ᱫᱳᱥ ᱠᱟᱜ ᱠᱷᱟᱡ ᱫᱚ ᱫᱳᱥ ᱨᱮᱱᱟᱜ ᱜᱮᱵᱚᱱ ᱠᱷᱚᱢᱟᱭᱟ ᱥᱮ ᱥᱩᱫᱷᱨᱟᱹᱣ ᱟᱵᱚᱱ, ᱦᱮᱸ? ᱟᱫᱚ ᱥᱩᱫᱷᱨᱟᱹ ᱥᱩᱫᱷᱨᱤ ᱠᱟᱜ ᱞᱮᱠᱷᱟᱱ ᱫᱚ ᱵᱷᱟᱞᱤᱜᱼᱟ᱾ ᱟᱫᱚ ᱱᱚᱣᱟ ᱜᱮ ᱤᱧ ᱩᱱᱠᱩᱧ ᱢᱮᱛᱟ ᱠᱚᱣᱟ᱾ ᱟᱨ ᱱᱩᱭ ᱯᱚᱱᱚᱛ ᱯᱟᱨᱜᱟᱱᱟ ᱵᱳᱭᱫᱚᱱᱟᱛᱷ ᱵᱟᱹᱵᱩ, ᱵᱳᱭᱫᱚᱱᱟᱛᱷ ᱢᱩᱨᱢᱩ ᱵᱟᱹᱵᱩ ᱦᱮᱱᱟᱭᱟ, ᱱᱩᱭᱟᱜ ᱦᱚᱸ ᱥᱟᱱᱟᱢ ᱚᱱᱛᱮ ᱨᱮᱱ ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱠᱚᱣᱟ, ᱥᱟᱱᱛᱟᱲ ᱥᱟᱱᱛᱟᱲ ᱜᱮ ᱡᱩᱫᱤ ᱱᱚᱝᱠᱟᱜ ᱟᱵᱚᱱ, ᱦᱮᱸ ᱥᱮ? ᱛᱨᱩᱴᱤ ᱵᱤᱪᱩᱛᱤ ᱛᱟᱦᱮᱸ ᱫᱟᱲᱮᱭᱟᱜᱼᱟ, ᱥᱩᱫᱷᱨᱟᱹᱣ ᱞᱮᱠᱷᱟᱱ ᱜᱮ᱾ 1 ᱞᱟᱠᱷ ᱴᱟᱠᱟ ᱮᱢ ᱞᱮᱠᱷᱟᱱ ᱜᱮ ᱚᱠᱟᱨᱮᱢ ᱧᱟᱢᱟ ᱢᱤᱫᱴᱮᱱ ᱨᱮᱸᱜᱮᱡ ᱦᱚᱲ? ᱫᱳᱥ ᱠᱟᱜ ᱠᱷᱟᱡ ᱜᱮ ᱩᱱᱤ ᱵᱟᱲᱮ ᱦᱩᱭᱩᱜᱼᱟ, 1 ᱞᱟᱠᱷ ᱴᱟᱠᱟ, 2 ᱞᱟᱠᱷ ᱴᱟᱠᱟ ᱡᱚᱨᱤᱢᱟᱱᱟ ᱦᱩᱭᱩᱜᱼᱟ᱾ ᱱᱚᱣᱟ ᱫᱚ ᱛᱟᱦᱚᱞᱮ ᱥᱚᱫᱚᱨ ᱰᱟᱹᱠᱟᱹᱛ ᱦᱩᱭᱩᱜ ᱠᱟᱱᱟ ᱛᱚ᱾ ᱟᱫᱚ ᱤᱧ ᱱᱤᱛ ᱦᱚᱸ ᱚᱱᱠᱟ ᱜᱤᱫᱽᱨᱟᱹ ᱯᱤᱫᱽᱨᱟᱹ ᱟᱛᱮ ᱤᱧ ᱪᱤᱠᱟᱛᱤᱧ ᱛᱟᱦᱮᱱᱟ? ᱚᱲᱟᱜ ᱫᱩᱣᱟᱹᱨ ᱚᱱᱠᱟ ᱨᱟᱹᱯᱩᱫ ᱪᱟᱵᱟᱭᱮᱫ ᱠᱚ, ᱛᱤᱱ ᱵᱟᱨᱤᱧ ᱯᱟᱞᱴᱟᱣᱟ, ᱛᱤᱱ ᱵᱟᱨᱤᱧ ᱪᱤᱠᱟᱹᱭᱟ? ᱡᱚᱛᱚᱧ ᱤᱭᱟᱹ ᱪᱟᱵᱟ ᱠᱮᱫᱟ᱾ ᱮᱵᱟᱨᱮ ᱱᱚᱝᱠᱟ ᱦᱟᱱᱮ ᱦᱟᱱᱛᱮ ᱨᱟᱹᱯᱩᱫ ᱠᱟᱱᱟ, ᱤᱧ ᱡᱚᱛᱚ ᱪᱷᱚᱵᱤᱧ ᱠᱳᱞ ᱫᱟᱲᱮ ᱠᱮᱢᱟ ᱱᱤᱭᱟᱹ ᱨᱮ᱾ ᱦᱮᱸ, ᱡᱚᱛᱚ ᱪᱷᱚᱵᱤ ᱠᱚ ᱦᱳᱣᱟᱴᱥᱮᱯ ᱨᱮ ᱯᱟᱴᱷᱟᱣᱟᱹᱧ ᱢᱮ, ᱤᱧ ᱟᱲᱟᱜ ᱠᱟᱛᱟᱢᱟ, ᱵᱩᱡᱽ ᱫᱟᱢ? ᱵᱤᱥᱥᱚ ᱨᱮᱱ ᱦᱚᱲ ᱠᱚ ᱧᱮᱞ ᱦᱚᱪᱚᱜ᱾ ᱚᱱᱠᱟ ᱚᱵᱚᱥᱛᱷᱟ ᱨᱮ ᱢᱤᱱᱟᱹᱧᱟ᱾ ᱟᱫᱚ ᱡᱩᱫᱤ ᱡᱚᱛᱚ ᱦᱚᱲ ᱚᱱᱠᱟ ᱠᱚ, ᱚᱱᱠᱟ ᱦᱮᱡ ᱠᱟᱛᱮ ᱠᱚ ᱧᱮᱞ ᱤᱫᱤ ᱞᱮᱱᱠᱷᱟᱱ ᱢᱟ ᱟᱨᱚ ᱵᱷᱟᱹᱞᱤ ᱦᱩᱭ ᱠᱚᱜᱼᱟ᱾ ᱵᱟᱸᱠᱩᱲᱟ ᱫᱚ ᱠᱟᱴᱤᱭᱟᱨ ᱛᱷᱟᱱᱟ ᱵᱟᱝ? ᱦᱮᱸ, ᱵᱟᱸᱠᱩᱲᱟ ᱡᱮᱞᱟ ᱠᱟᱱᱟ ᱢᱤᱫᱴᱟᱝ᱾ ᱦᱮᱸ, ᱵᱟᱸᱠᱩᱲᱟ ᱡᱮᱞᱟ᱾ ᱟᱫᱚ ᱤᱧ ᱫᱚ ᱱᱚᱰᱮ ᱤᱭᱟᱹ ᱨᱮ ᱱᱮᱴ ᱨᱮᱜᱮᱧ ᱧᱮᱞᱮᱫ ᱛᱟᱢ ᱛᱟᱦᱮᱱᱟ, ᱚᱱᱟ ᱠᱚᱜᱮᱧ ᱤᱭᱟᱹ ᱵᱟᱲᱟᱭᱟ᱾ ᱟᱨ ᱩᱱᱤ ᱤᱭᱟᱹ ᱢᱤᱫᱴᱮᱱ ᱢᱮᱱᱟᱭᱟ, ᱩᱱᱤᱭᱟᱜ ᱱᱟᱢᱵᱟᱨ ᱵᱟᱹᱧ ᱧᱟᱢ ᱫᱟᱲᱮᱭᱟᱜ ᱠᱟᱱᱟ, ᱩᱱᱤᱧ ᱦᱮᱡ ᱦᱚᱪᱚᱭ ᱠᱮᱭᱟ᱾ ᱩᱱᱤ ᱡᱟᱦᱟᱸᱭ ᱮᱱᱛᱮ ᱩᱱᱤ ᱤᱭᱟᱹ ᱮᱱᱛᱮ ᱨᱤᱯᱳর্ᱴᱟᱨ ᱡᱟᱦᱟᱸᱭ ᱠᱟᱱᱟ, ᱩᱱᱤ ᱟᱵᱚᱨᱮᱱ ᱩᱱᱤ ᱵᱟᱭᱟᱨ ᱪᱤᱞᱤ ᱠᱟᱱᱟᱭ, ᱩᱱᱤ ᱦᱮᱨᱮᱞ ᱦᱮᱢᱵᱨᱚᱢ᱾ ᱦᱮᱸ᱾ ᱩᱱᱤᱭᱟᱜ ᱱᱟᱢᱵᱟᱨᱤᱧ ᱯᱟᱱᱛᱮ ᱵᱟᱲᱟᱭᱮᱫ ᱛᱟᱦᱮᱱᱟ᱾ ᱚ, ᱟᱫᱚ ᱟᱨᱚᱧ ᱞᱟᱹᱭᱫᱟ᱾ ᱮᱠᱷᱚᱱ ᱥᱟᱱᱛᱟᱲ ᱢᱟ ᱦᱟᱸᱜ ᱫᱚᱢᱮ ᱫᱷᱚᱨᱚᱢ ᱨᱮᱵᱚᱱ ᱪᱟᱞᱟᱜ ᱜᱮ, ᱦᱤᱱᱫᱩ, ᱠᱷᱨᱤᱥᱴᱟᱱ, ᱡᱚᱭᱱᱚ, ᱵᱳᱫᱽᱫᱷᱚ, ᱥᱟᱹᱨᱤ, ᱥᱟᱨᱱᱟ᱾ ᱟᱫᱚ ᱚᱱᱠᱟ ᱫᱚ ᱫᱷᱚᱨᱚᱢ ᱫᱚ ᱟᱨᱚ ᱦᱟᱸᱜ ᱚᱠᱟ ᱞᱮᱠᱟᱛᱮ ᱚᱱᱟ ᱯᱟᱪᱮᱫ ᱟᱨᱚ ᱠᱚ ᱚᱱᱛᱮ ᱛᱮᱦᱚᱸ ᱠᱚ ᱚᱱᱠᱟᱭᱮᱫ ᱢᱮ᱾ ᱫᱷᱚᱨᱚᱢ ᱥᱟᱹᱨᱤ ᱫᱷᱚᱨᱚᱢ, ᱥᱟᱨᱱᱟ ᱫᱷᱚᱨᱚᱢ, ᱦᱤᱱᱫᱩ ᱫᱷᱚᱨᱚᱢ, ᱠᱷᱨᱤᱥᱴᱟᱱ ᱫᱷᱚᱨᱚᱢ, ᱚᱱᱟ ᱨᱮᱦᱚᱸ ᱛᱚ ᱛᱟᱯᱟᱢ ᱪᱟᱞᱟᱜ ᱠᱟᱱ ᱛᱟᱵᱚᱱᱟ᱾ ᱟᱫᱚ ᱤᱧ ᱫᱚ ᱚᱱᱟ ᱠᱚᱫᱚ ᱵᱟᱹᱧ ᱤᱭᱟᱹᱣ ᱠᱟᱫᱟ, ᱤᱧ ᱫᱚ ᱦᱩᱭᱩᱜ ᱠᱟᱱᱟ ᱱᱚᱜᱼᱚ ᱱᱤᱭᱟᱹ ᱜᱮ, ᱱᱤᱭᱟᱹ ᱜᱮ ᱤᱧᱟᱹᱝ ᱫᱚ᱾ ᱦᱮᱸ᱾ ᱤᱧ ᱫᱚ ᱚᱱᱟ ᱮᱴᱟᱜ ᱠᱚ ᱱᱤᱭᱮ ᱫᱚ ᱵᱟᱹᱧ ᱤᱭᱟᱹ ᱵᱟᱲᱟᱣ ᱠᱟᱫᱟ, ᱚᱱᱟ ᱠᱚᱫᱚ ᱵᱟᱹᱧ ᱪᱤᱱᱛᱟᱹ ᱵᱟᱲᱟᱣ ᱠᱟᱫᱟ᱾ ᱤᱧᱟᱹᱜ ᱪᱤᱱᱛᱟᱹ ᱵᱟᱲᱟ ᱫᱚ ᱤᱧᱟᱹᱝ ᱡᱟᱦᱟᱸ ᱠᱟᱱ ᱱᱤᱭᱟᱹ ᱥᱚᱢᱚᱥᱥᱟ, ᱚᱱᱟ ᱠᱚ ᱥᱚᱢᱟᱫᱷᱟᱱ ᱢᱟ, ᱤᱱᱟᱹ ᱫᱚ ᱤᱱᱟᱹᱜᱮ ᱪᱤᱱᱛᱟᱹ᱾ ᱡᱟᱦᱟᱸ ᱱᱤᱭᱟᱹ ᱥᱚᱢᱚᱥᱥᱟ ᱡᱩᱫᱤ ᱫᱚᱨᱠᱟᱨ ᱦᱩᱭᱩᱜᱼᱟ, ᱟᱨᱚ ᱢᱤᱫ ᱫᱷᱟᱣ ᱢᱟᱯ ᱯᱮ, ᱛᱟᱣ ᱤᱧ ᱧᱩᱛᱩᱢ ᱚᱱᱟ ᱞᱟᱹᱜᱤᱫ ᱛᱮ ᱨᱮᱰᱤ ᱢᱤᱱᱟᱹᱧᱟ᱾ ᱦᱮᱸ᱾ ᱢᱤᱫ ᱫᱷᱟᱣ ᱢᱟᱯ ᱠᱟᱱᱟ, ᱟᱨᱚ ᱢᱤᱫ ᱫᱷᱟᱣ ᱢᱟᱯ ᱯᱮ, ᱟᱨᱚ ᱢᱤᱫ ᱫᱷᱟᱣ ᱯᱮ, ᱟᱨ ᱢᱤᱫ ᱫᱷᱟᱣ ᱯᱮ ᱥᱳᱭ ᱥᱟᱠᱚᱨ, ᱟᱨᱚ ᱢᱟᱯ ᱯᱮ, 10 ᱵᱟᱨ ᱢᱟᱯ ᱯᱮ, ᱤᱧ ᱠᱳᱱᱳ ᱚᱥᱩᱵᱤᱫᱷᱟ ᱵᱟᱹᱱᱩᱜ ᱛᱤᱧᱟ᱾ ᱢᱟᱱᱮ ᱥᱟᱹᱨᱤ ᱥᱟᱹᱨᱤ ᱢᱟᱯ ᱯᱮ, ᱥᱟᱹᱨᱤ ᱥᱟᱹᱨᱤ ᱠᱟᱹᱢᱤ ᱯᱮ, ᱥᱟᱹᱨᱤ ᱨᱚᱲ ᱯᱮ᱾ ᱦᱮᱸ, ᱥᱟᱹᱨᱤ ᱨᱚᱲ ᱯᱮ, ᱤᱧᱟᱹᱜ ᱠᱟᱛᱷᱟ ᱫᱚ ᱱᱤᱭᱟᱹ᱾ ᱦᱮᱸ᱾ ᱯᱷᱚᱨᱮᱥᱴᱚ ᱠᱟᱱᱟ ᱥᱮ ᱤᱭᱟᱹ ᱠᱟᱱᱟ, ᱛᱟᱨ ᱯᱷᱚᱨᱮᱥᱴᱚ ᱠᱷᱟᱡ ᱤᱧ ᱯᱷᱚᱨᱮᱥᱴᱚ ᱥᱟᱞᱟᱜ ᱤᱧ ᱵᱩᱡᱟ᱾ ᱦᱮᱸ᱾ ᱟᱨ ᱯᱷᱚᱨᱮᱥᱴᱚᱨ ᱫᱚ ᱤᱧ ᱫᱚᱧ ᱟᱹᱜᱩ ᱞᱮᱫᱮᱭᱟ ᱵᱤᱴ ᱚᱯᱷᱤᱥᱟᱨ, ᱟᱫᱚ ᱵᱤᱴ ᱚᱯᱷᱤᱥᱟᱨ ᱧᱮᱞ ᱠᱟᱫᱟᱭ, ᱩᱱᱤ ᱫᱚ ᱵᱟᱭ ᱢᱮᱱ ᱠᱟᱫᱤᱧᱟ, ᱩᱱᱤ ᱥᱟᱱᱛᱟᱲ ᱜᱮ ᱢᱮᱛᱟᱭ ᱠᱟᱱᱟ, ᱚᱸᱰᱮ ᱫᱚ ᱵᱟᱞᱮ ᱠᱟᱜᱚᱡᱽ ᱤᱧ ᱮᱢᱟᱫᱮ ᱛᱟᱦᱮᱸᱫ, ᱟᱨ ᱯᱨᱚᱫᱷᱟᱱ ᱤᱧ ᱮᱢ ᱠᱟᱫᱮᱭᱟ᱾ ᱟᱨ ᱱᱚᱸᱰᱮ 16 ᱟᱱᱟ ᱦᱚᱸᱧ ᱟᱢᱤᱱ ᱠᱚ ᱟᱹᱜᱩ ᱦᱚᱪᱚ ᱠᱤᱫᱤᱧᱟ, ᱚᱸᱰᱮ ᱞᱟᱦᱟᱛᱮ ᱴᱟᱠᱟ ᱟᱹᱜᱩ ᱤᱫᱤ ᱢᱮ, ᱛᱟᱨᱯᱚᱨ ᱛᱮ ᱢᱟᱯ ᱦᱩᱭᱩᱜᱼᱟ, ᱚᱱᱠᱟ ᱚᱵᱚᱥᱛᱟ ᱨᱤᱧ ᱯᱟᱲᱟᱣ ᱟᱠᱟᱱᱟ᱾ ᱚ, ᱛᱟᱦᱞᱮ ᱴᱟᱠᱟ ᱜᱤᱰᱤ ᱢᱮ, ᱛᱟᱨᱯᱚᱨᱮ ᱢᱟᱯ ᱦᱩᱭᱩᱜᱼᱟ᱾ ᱢᱤᱫ ᱫᱷᱟᱣ ᱫᱚᱠᱚ ᱢᱟᱯ ᱠᱟᱛᱮ ᱠᱚ ᱥᱳᱭ ᱠᱟᱫᱤᱧᱟ, ᱟᱨ ᱢᱮᱱᱫᱟ ᱯᱚᱧᱪᱟᱭᱮᱛ ᱨᱮ᱾ ᱚ, ᱴᱷᱤᱠ ᱜᱮᱭᱟ, ᱛᱟᱦᱞᱮ ᱟᱲᱟᱜ ᱠᱟᱛᱟᱢ ᱠᱟᱹᱱᱟᱹᱧ᱾ ᱟᱨ ᱤᱧᱤᱧ ᱢᱮᱱᱟ ᱥᱟᱱᱟᱢ ᱠᱚᱜᱮ ᱚᱱᱟ ᱟᱹᱛᱩ ᱨᱮᱱ ᱡᱟᱦᱟᱸᱭ ᱱᱩᱭ ᱯᱮ ᱮᱰᱵᱮᱥᱴᱟᱨ ᱯᱮ ᱨᱟᱹᱯᱩᱫᱮᱫ ᱛᱟᱭᱟ ᱟᱨ ᱥᱩᱠᱨᱤ ᱠᱚᱯᱮ ᱜᱚᱡᱮᱫ ᱠᱚ ᱛᱟᱭᱟ, ᱜᱟᱹᱰᱤ ᱯᱮ ᱨᱟᱹᱯᱩᱫᱮᱫ ᱛᱟᱭᱟ, ᱦᱮᱸ, ᱱᱚᱣᱟ ᱫᱚ ᱦᱚᱭᱛᱳ ᱟᱯᱮ ᱫᱚᱞ ᱵᱚᱞ, ᱱᱚᱰᱮ ᱡᱮᱢᱚᱱ ᱟᱞᱮ ᱱᱚᱰᱮ ᱵᱟᱱᱫᱟᱱ ᱛᱷᱟᱱᱟ ᱪᱤᱞᱟᱹ ᱨᱮ ᱱᱚᱜᱼᱚ ᱱᱚᱝᱠᱟ ᱜᱮ ᱡᱟᱭᱜᱟ ᱨᱮ, ᱢᱟᱱᱮ ᱩᱱᱤ ᱵᱚᱸᱜᱟ ᱛᱷᱟᱱᱮ ᱟᱲᱟᱜ ᱠᱮᱫᱟ ᱫᱩᱨᱜᱟᱹ, ᱢᱟᱱᱮ ᱫᱩᱨᱜᱟᱹ ᱯᱩᱡᱟᱹ ᱠᱚᱢᱤᱴᱤ ᱪᱤᱞᱟᱹ ᱨᱮ, ᱦᱮᱸ᱾ ᱟᱨᱚ ᱠᱟᱹᱴᱤᱡ ᱪᱮᱞᱟᱝ ᱚᱸᱰᱮ ᱜᱮ ᱫᱚᱠᱟᱱ ᱠᱟᱜ ᱛᱟᱦᱮᱱᱟ, ᱚᱱᱟ ᱦᱚᱸᱠᱚ ᱫᱟᱞ ᱨᱟᱹᱯᱩᱫ ᱵᱟᱲᱟ ᱠᱮᱫ ᱛᱟᱭᱟ, ᱚᱱᱟ ᱤᱭᱟᱹ ᱠᱚᱨᱮ, ᱩᱱᱠᱩ ᱡᱮᱞ ᱠᱚᱨᱮ ᱵᱚᱞᱚ ᱟᱠᱟᱱᱟ ᱠᱚ᱾ ᱦᱮᱸ, ᱱᱚᱜᱼᱚᱭ ᱛᱚ ᱫᱟᱞ ᱫᱟᱞ ᱛᱮᱠᱚ ᱠᱷᱟᱹᱲ ᱠᱮᱫ ᱠᱚᱣᱟ᱾ ᱢᱮᱛᱟᱭ ᱠᱟᱱᱟ ᱠᱚ, "ᱚᱱᱟ ᱦᱚᱸ ᱱᱤᱛᱚᱜ ᱟᱢ ᱫᱟᱱ ᱟᱞᱮ ᱢᱮ, ᱱᱚᱰᱮ ᱯᱮᱱᱰᱮᱞ ᱟᱞᱮ᱾" ᱟᱫᱚ ᱩᱱᱤ ᱫᱚ ᱵᱮᱪᱟᱨᱟ ᱚᱱᱛᱮ ᱵᱚᱸᱜᱟ ᱛᱷᱟᱱ, ᱫᱩᱨᱜᱟᱹ ᱵᱚᱸᱜᱟ ᱞᱟᱹᱜᱤᱫ ᱦᱚᱸᱭ ᱟᱲᱟᱜ ᱠᱮᱫᱟ, ᱟᱨᱚ ᱢᱤᱫ ᱴᱩᱠᱩᱱ ᱡᱟᱭᱜᱟ ᱛᱟᱦᱮᱱ ᱠᱷᱟᱱ ᱚᱱᱟ ᱦᱚᱸᱠᱚ ᱢᱮᱱᱫᱟ ᱦᱟᱛ ᱪᱷᱟᱲᱟᱭ ᱠᱟᱱᱟ ᱠᱚ᱾ ᱦᱮᱸ, ᱟᱫᱚ ᱚᱱᱠᱟ ᱜᱮ ᱟᱜᱟᱢᱤ ᱫᱤᱱ ᱡᱩᱫᱤ ᱟᱯᱮ ᱠᱚ ᱜᱚᱡ ᱯᱮᱭᱟ ᱥᱮ ᱫᱟᱞ ᱯᱮᱭᱟ ᱠᱚ, ᱟᱨ ᱡᱟᱹᱦᱟᱹᱭ ᱦᱚᱲ, ᱧᱮᱞ ᱢᱮ, ᱦᱚᱲ ᱵᱟᱝ ᱠᱚ ᱵᱷᱩᱞ ᱞᱮᱠᱷᱟᱱ ᱥᱟᱹᱨᱤ ᱵᱟᱠᱚ ᱵᱩᱡᱟ, ᱮᱲᱮ ᱥᱮᱫ ᱵᱟᱠᱚ ᱪᱟᱞᱟᱣ ᱞᱮᱱᱠᱷᱟᱱ ᱥᱟᱹᱨᱤ ᱥᱮᱫ ᱵᱟᱠᱚ ᱦᱤᱡᱩᱜᱼᱟ᱾ ᱟᱨ ᱡᱚᱠᱷᱚᱱ ᱠᱚ ᱠᱟᱹᱢᱤᱭᱟ, ᱩᱱ ᱫᱚ ᱵᱮᱥ ᱟᱨ ᱵᱟᱹᱲᱤᱡ ᱵᱟᱠᱚ ᱵᱩᱡᱟ, ᱠᱟᱹᱢᱤ ᱯᱚᱨᱮ ᱵᱮᱥ ᱟᱨ ᱵᱟᱹᱲᱤᱡ ᱫᱚᱠᱚ ᱵᱩᱡᱟ᱾ ᱟᱫᱚ ᱱᱤᱛᱚᱜ ᱱᱩᱠᱩ ᱡᱟᱦᱟᱸ ᱱᱚᱰᱮ ᱩᱱᱠᱩ ᱫᱩᱨᱜᱟᱹ ᱵᱚᱸᱜᱟ ᱞᱟᱹᱜᱤᱫ ᱡᱟᱭᱜᱟ ᱟᱲᱟᱜ ᱠᱟᱛᱮᱫ, ᱫᱟᱱ ᱠᱟᱛᱮᱫ ᱯᱚᱨᱮ ᱟᱨᱚ ᱚᱸᱰᱮ ᱡᱮ ᱩᱱᱤ ᱡᱟᱦᱟᱸᱭ ᱟᱲᱟᱜ ᱞᱮᱫᱟ, ᱩᱱᱤ ᱫᱚᱠᱟᱱ ᱠᱚ ᱪᱟᱯᱟᱫ ᱜᱤᱰᱤ ᱞᱮᱫ ᱛᱟᱭᱟ, ᱞᱟᱹᱰᱩ ᱢᱤᱴᱷᱟᱹᱭ ᱠᱚ, ᱩᱱᱠᱩ ᱱᱤᱛᱚᱜ ᱡᱮᱞ ᱨᱮᱠᱚ ᱵᱚᱞᱚᱭᱮᱱᱟ᱾ ᱟᱫᱚ ᱱᱩᱠᱩ ᱦᱚᱲ ᱡᱩᱫᱤ ᱯᱮ ᱥᱟᱛᱟᱣ ᱠᱚᱜᱮᱭᱟ, ᱱᱚᱜᱼᱚᱭ ᱪᱮᱫ ᱛᱟᱢ ᱧᱩᱛᱩᱢᱮᱢ ᱞᱟᱹᱭ ᱠᱮᱫᱟ? ᱦᱚᱨᱤᱫᱟᱥ ᱠᱤᱥᱠᱩ᱾ ᱦᱚᱨᱤᱫᱟᱥ ᱠᱤᱥᱠᱩ? ᱦᱮᱸ᱾ ᱟᱫᱚ ᱱᱩᱭ ᱦᱚᱨᱤᱫᱟᱥ ᱠᱤᱥᱠᱩ ᱡᱩᱫᱤ ᱚᱱᱠᱟ ᱯᱮ ᱥᱟᱛᱟᱣ ᱜᱮᱭᱟ, ᱡᱩᱫᱤ ᱯᱮ ᱜᱚᱡ ᱜᱚᱯᱚᱡ ᱠᱚᱜᱮᱭᱟ ᱱᱩᱠᱩ, ᱠᱤᱱᱛᱩ ᱵᱚᱭᱦᱟ ᱠᱚ, ᱡᱮ ᱥᱟᱱᱛᱟᱲ ᱠᱚ ᱱᱚᱝᱠᱟ ᱯᱮ ᱠᱟᱹᱢᱤ ᱠᱟᱱᱟ, 1 ᱞᱟᱠᱷ ᱴᱟᱠᱟ ᱯᱮ ᱫᱟᱹᱵᱤᱭᱟᱭ ᱠᱟᱱᱟ, ᱟᱯᱮ ᱜᱮ 1 ᱞᱟᱠᱷ ᱴᱟᱠᱟ ᱮᱢ ᱠᱟᱛᱮ ᱚᱸᱰᱮ ᱥᱚᱝᱥᱳᱫᱷᱚᱱ ᱯᱮᱥᱮ, ᱟᱯᱮ ᱢᱟ ᱰᱷᱮᱨ ᱦᱚᱲ, ᱦᱮᱸ ᱥᱮ? ᱟᱫᱚ ᱦᱚᱲ ᱡᱩᱫᱤ ᱵᱟᱹᱲᱤᱡ ᱠᱟᱜ ᱠᱷᱟᱡ ᱛᱚ 1 ᱞᱟᱠᱷ ᱴᱟᱠᱟ ᱯᱷᱩᱨᱟᱹᱱ ᱞᱮᱠᱷᱟᱱ ᱜᱮ ᱦᱩᱭᱩᱜᱼᱟ᱾ ᱟᱨ ᱯᱷᱚᱨᱮᱥᱴ ᱰᱤᱯᱟᱨᱴᱢᱮᱱᱴ ᱨᱮᱱᱟᱜ ᱡᱟᱭᱜᱟ ᱢᱟ ᱵᱩᱨᱩ ᱨᱮᱱᱟᱜ ᱡᱟᱭᱜᱟ ᱠᱟᱱᱟ᱾ ᱟᱫᱚ ᱡᱩᱫᱤ ᱯᱮ ᱫᱚᱠᱷᱚᱞ ᱠᱮᱫ ᱠᱷᱟᱡ ᱫᱚ ᱡᱚᱛᱚ ᱦᱚᱲ ᱜᱮ ᱫᱚᱠᱷᱚᱞ ᱯᱮ᱾ ᱟᱨ ᱡᱩᱫᱤ ᱵᱟᱯᱮ ᱫᱚᱠᱷᱚᱞ ᱦᱚᱪᱚᱭ ᱠᱷᱟᱱ, ᱚᱱᱟ ᱦᱚᱸ ᱵᱤᱪᱟᱹᱨ ᱠᱟᱛᱮᱫ ᱥᱚᱝᱥᱚᱫ ᱛᱮ 1 ᱞᱟᱠᱷ ᱴᱟᱠᱟ ᱛᱮᱜᱮ ᱯᱷᱩᱨᱟᱹᱱ ᱦᱟᱛᱟᱣ ᱠᱟᱛᱮᱫ ᱢᱤᱫᱴᱤᱡ ᱦᱚᱲ ᱵᱟᱲᱮ ᱦᱩᱭᱩᱜᱼᱟ, 3 ᱥᱮᱨᱢᱟ ᱫᱷᱚᱨᱮ ᱚᱲᱟᱜ ᱨᱟᱹᱯᱩᱫ ᱛᱟᱭ ᱦᱩᱭᱩᱜᱼᱟ᱾ ᱱᱚᱣᱟ ᱛᱚ ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ ᱟᱹᱨᱤ ᱨᱮᱫᱚ ᱵᱟᱹᱱᱩᱜᱼᱟ᱾ ᱦᱮᱸ, ᱡᱟᱦᱟᱸ ᱛᱤᱱ ᱢᱟᱨᱟᱝ ᱜᱮ ᱫᱚᱥᱩᱭ ᱦᱩᱭᱩᱜ, ᱟᱢᱨᱮᱱ ᱵᱚᱭᱦᱟ ᱜᱮ ᱦᱩᱭᱩᱜ, ᱟᱢᱨᱮᱱ ᱟᱭᱳ ᱵᱟᱵᱟ ᱜᱮ ᱦᱩᱭᱩᱜ, ᱟᱢᱨᱮᱱ ᱯᱟᱲᱟ ᱯᱨᱚᱛᱤᱵᱮᱥᱤ ᱜᱮ ᱦᱩᱭᱩᱜ, ᱡᱮ ᱢᱤᱫᱴᱤᱡ ᱦᱚᱲ ᱵᱟᱭ ᱵᱟᱛᱟᱣ ᱞᱮᱫ ᱛᱟᱢᱟ, ᱚᱱᱟ ᱞᱟᱹᱜᱤᱫ ᱛᱮ ᱚᱲᱟᱜ ᱮᱢ ᱨᱟᱹᱯᱩᱫ ᱛᱟᱭᱟ, ᱦᱚᱲᱮᱢ ᱜᱚᱡ ᱠᱚᱣᱟ, ᱥᱩᱠᱨᱤᱢ ᱜᱚᱡ ᱠᱚᱣᱟ, ᱱᱚᱣᱟ ᱛᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱨᱮᱱᱟᱜ ᱟᱹᱨᱤ ᱨᱮᱢᱟ ᱚᱞ ᱢᱟ ᱵᱟᱹᱱᱩᱜᱼᱟ᱾ ᱟᱨ ᱚᱞ ᱫᱚ ᱪᱮᱫᱟᱜ? 3 ᱫᱤᱱ ᱠᱚ ᱵᱟᱠᱚ ᱩᱰᱩᱝ ᱦᱚᱪᱚ ᱠᱟᱫᱤᱧᱟ, ᱨᱚᱱ ᱞᱤᱫᱤᱧᱟ ᱠᱚ ᱫᱩᱣᱟᱹᱨ᱾ ᱯᱩᱞᱤᱥ ᱥᱩᱫᱽᱫᱷᱟᱹ ᱠᱚ ᱦᱮᱡ ᱞᱮᱱᱟ, ᱯᱩᱞᱤᱥ ᱥᱩᱫᱽᱫᱷᱟᱹ ᱠᱚ ᱦᱮᱡ ᱞᱮᱱᱟ᱾ ᱦᱮᱸ, ᱯᱩᱞᱤᱥ ᱠᱚ ᱦᱮᱡ ᱠᱟᱛᱮ ᱩᱱᱠᱩ ᱯᱩᱞᱤᱥ ᱟᱛᱮ ᱵᱤᱪᱟᱹᱨ᱾ ᱵᱤᱪᱟᱹᱨ ᱦᱩᱭᱱᱟ᱾ ᱮᱨᱯᱚᱨᱮ ᱩᱱᱤ ᱯᱟᱨᱟᱱᱤᱠ, ᱤᱧ ᱫᱟᱫᱟᱭ ᱛᱟᱦᱮᱸ ᱠᱟᱱᱟ, ᱩᱱᱤ ᱯᱟᱨᱟᱱᱤᱠ ᱥᱩᱫᱷᱟᱹ ᱠᱚ ᱚᱪᱚᱜ ᱵᱟᱲ ᱠᱟᱫᱮᱭᱟ ᱵᱤᱱᱟᱹ ᱫᱳᱥ ᱛᱮᱜᱮ᱾ ᱩᱱᱤ ᱫᱚ ᱪᱮᱫ ᱵᱟᱭ ᱪᱮᱠᱟ ᱠᱟᱫᱟ᱾ ᱟᱞᱮ ᱫᱚ ᱵᱷᱤᱱᱟᱹᱛ ᱵᱷᱤᱱᱟᱹᱛ ᱜᱮ, ᱢᱟᱱᱮ ᱩᱱᱤ ᱫᱟᱫᱟ ᱦᱚᱸ ᱟᱞᱟᱫᱟ ᱜᱮᱭᱟ, ᱤᱧ ᱦᱚᱸᱧ ᱟᱞᱟᱫᱟ ᱜᱮᱭᱟ᱾ ᱚᱱᱟ ᱰᱟᱠᱟ ᱴᱩᱠᱩᱡ ᱟᱞᱟᱫᱟ ᱜᱮᱛᱟᱭᱟ, ᱠᱟᱹᱢᱤ ᱫᱚ ᱤᱧ ᱜᱤᱧ ᱠᱚᱨᱟᱣ ᱦᱚᱪᱚ ᱞᱮᱫᱟ, ᱤᱧ ᱫᱟᱫᱟ ᱫᱚ ᱵᱟᱝ᱾ ᱩᱱᱤ ᱦᱚᱸᱠᱚ ᱯᱟᱨᱟᱱᱤᱠ ᱦᱚᱲ ᱦᱚᱸᱠᱚ ᱵᱟᱲ ᱠᱟᱫᱮᱭᱟ᱾ ᱚ, ᱛᱟᱦᱞᱮ ᱱᱤᱛᱚᱜ ᱫᱚ ᱚᱠᱚᱭ ᱠᱚ ᱯᱟᱨᱟᱱᱤᱠ ᱠᱟᱜ ᱠᱚᱣᱟ? ᱚᱠᱚᱭ ᱪᱚᱠᱚ ᱟᱹᱛᱩ ᱨᱮᱱ ᱠᱚ ᱯᱟᱨᱟᱱᱤᱠ ᱠᱟᱜ ᱠᱚᱣᱟ᱾ ᱴᱷᱤᱠ ᱟᱪᱷᱮ, ᱛᱟᱦᱞᱮ ᱤᱧᱟᱹᱝ ᱦᱚᱸ ᱚᱱᱠᱟ ᱤᱧᱟᱹᱝ ᱡᱟᱦᱟᱨ ᱟᱨᱠᱤ᱾ ᱦᱮᱸ᱾ ᱴᱷᱤᱠ ᱜᱮᱭᱟ, ᱛᱟᱦᱞᱮ ᱯᱨᱚᱪᱟᱨ ᱢᱮ, ᱤᱧᱤᱧ ᱯᱨᱚᱪᱟᱨ ᱠᱟᱛᱟᱢ ᱠᱟᱱᱟ᱾ ᱟᱨ ᱡᱟᱠ, ᱤᱧ ᱦᱟᱸᱜ ᱢᱮᱫ ᱛᱮᱫᱚ ᱵᱟᱹᱧ ᱧᱮᱞ ᱟᱠᱟᱫᱟ, ᱛᱚᱵᱮ ᱤᱧ ᱫᱩᱧ ᱢᱮᱱᱟ, ᱱᱩᱭᱮ ᱫᱳᱥ ᱟᱠᱟᱫ ᱟᱨ ᱟᱯᱮ ᱯᱮ ᱫᱳᱥ ᱟᱠᱟᱫ, ᱟᱨ ᱱᱩᱭᱮ ᱵᱟᱹᱲᱤᱡ ᱟᱠᱟᱫ ᱟᱯᱮ ᱯᱮ ᱵᱟᱹᱲᱤᱡ ᱟᱠᱟᱫ, ᱚᱱᱟ ᱫᱚ ᱥᱩᱫᱷᱟᱹᱨ ᱥᱩᱫᱷᱟᱹᱨ ᱠᱟᱛᱮᱫ ᱦᱚᱲ ᱠᱚ ᱥᱟᱛᱟᱱᱤ, ᱡᱤᱵᱽ ᱡᱤᱭᱟᱹᱲᱟ ᱮᱢᱟᱱ ᱠᱚ ᱱᱚᱥᱴᱚ, ᱥᱚᱢᱯᱚᱫ ᱱᱚᱥᱴᱚ, ᱱᱚᱣᱟ ᱠᱚᱫᱚ ᱥᱟᱹᱨᱤ ᱫᱷᱚᱨᱚᱢ ᱨᱮᱱᱟᱜ ᱠᱟᱹᱢᱤ ᱫᱚ ᱵᱟᱝ ᱠᱟᱱᱟ᱾ ᱱᱚᱣᱟ ᱫᱚ ᱮᱲᱮ ᱫᱷᱚᱨᱚᱢ ᱨᱮᱱᱟᱜ ᱦᱚᱲ ᱠᱟᱱᱟ, ᱢᱟᱱᱮ ᱦᱚᱲ ᱮᱲᱮ ᱠᱚ ᱦᱩᱭᱩᱜᱼᱟ᱾ ᱟᱫᱚ ᱱᱤᱛ ᱫᱚ ᱤᱧ ᱫᱚ ᱟᱹᱣᱨᱤᱧ ᱞᱟᱹᱭ ᱟᱠᱚ, ᱜᱟᱯᱟ ᱱᱟᱣᱟᱱ ᱠᱚ, ᱢᱟᱨᱮ ᱢᱟᱹᱡᱷᱤ ᱠᱚ ᱯᱟᱞᱴᱟᱣ ᱟᱠᱟᱱᱟ, ᱠᱚᱢ ᱢᱟᱹᱡᱷᱤ ᱠᱚ ᱛᱟᱦᱮᱸ ᱠᱟᱱᱟ᱾ ᱟᱫᱚ ᱱᱟᱣᱟᱱᱤᱡ ᱢᱟᱹᱡᱷᱤ ᱴᱷᱮᱱ ᱪᱟᱞᱟᱣ ᱞᱮᱱᱟ ᱛᱮᱦᱮᱧ᱾ ᱟᱫᱚ ᱩᱱᱤ ᱵᱟᱹᱧ ᱧᱟᱢ ᱠᱟᱫᱮᱭᱟ, ᱢᱮᱱᱫᱟ ᱦᱟᱺᱰᱤ ᱧᱩ ᱠᱚ ᱪᱟᱞᱟᱣ ᱠᱟᱱᱟ᱾ ᱟᱫᱚ ᱛᱟᱦᱞᱮ ᱵᱟᱹᱧ ᱥᱮᱱ ᱞᱮᱱᱟ, ᱟᱫᱚᱧ ᱞᱟᱹᱭ ᱦᱚᱴᱚ ᱠᱟᱜ ᱪᱟᱯᱟᱫ ᱫᱟᱠᱚ᱾ ᱟᱫᱚ ᱛᱟᱦᱞᱮ ᱚᱱᱟ ᱱᱟᱥᱮᱱᱟᱜ ᱤᱧ ᱞᱟᱹᱭ ᱞᱮᱠᱚ ᱜᱮ, ᱛᱟᱨᱯᱚᱨ ᱫᱚ ᱯᱨᱚᱪᱟᱨ ᱫᱚ ᱵᱟᱝ ᱴᱷᱤᱠᱟ ᱥᱮ ᱪᱮᱫ ᱪᱤᱠᱟᱹᱭᱟ? ᱟᱪᱪᱷᱟ, ᱩᱱᱠᱩ ᱱᱟᱣᱟ ᱢᱟᱹᱡᱷᱤᱭᱟᱜ, ᱦᱮᱸ ᱥᱮ? ᱱᱟᱢᱵᱟᱨ ᱮᱢ ᱤᱢᱟᱹᱧᱟ? ᱦᱮᱸ, ᱱᱟᱢᱟ ᱱᱚᱢᱤ ᱫᱚ ᱦᱮᱸ? ᱱᱟᱢᱵᱟᱨ ᱫᱚ ᱵᱟᱹᱱᱩᱜ ᱛᱟᱠᱚᱣᱟ, ᱚᱲᱟᱜ ᱪᱟᱞᱟᱜ ᱦᱩᱭᱩᱜ ᱛᱤᱧᱟᱹ ᱛᱟᱦᱞᱮ ᱩᱱᱠᱩᱣᱟᱜ ᱫᱚ᱾ ᱟᱨ ᱩᱱᱤ ᱢᱤᱫᱴᱮᱱ ᱢᱟᱨᱮ ᱢᱟᱹᱡᱷᱤ ᱢᱤᱫᱴᱮᱱ ᱢᱮᱱᱟᱭᱟ, ᱩᱱᱤ ᱞᱟᱹᱭᱟᱢ ᱠᱟᱹᱱᱟᱹᱧ ᱩᱱᱤᱭᱟᱜ ᱱᱟᱢᱵᱟᱨ ᱫᱚ᱾ ᱡᱟᱦᱟᱸᱭ ᱯᱨᱚᱛᱷᱚᱢᱮ ᱵᱟᱲ ᱞᱤᱫᱤᱧ, ᱢᱚᱴᱟᱢᱩᱴᱤ ᱳᱭ ᱠᱚᱢ ᱵᱚᱭᱮᱥ ᱜᱤᱫᱽᱨᱟᱹ ᱛᱚ, 27-27᱾ 27-27 ᱵᱚᱭᱚᱥ ᱨᱮᱱ ᱜᱤᱫᱽᱨᱟᱹ ᱠᱟᱱᱟᱭ? ᱦᱮᱸ, ᱩᱱᱠᱩ ᱫᱚ ᱢᱟᱱᱮ, ᱢᱟᱱᱮ ᱪᱮᱫ ᱤᱧ ᱢᱮᱱᱟ, ᱢᱟᱱᱮ ᱩᱱᱠᱩᱣᱟᱜ ᱫᱚ ᱢᱟᱱᱮ ᱵᱚᱝᱥᱚ ᱠᱟ ᱵᱚᱝᱥᱚ ᱚᱱᱠᱟ ᱠᱚ ᱤᱭᱟᱹᱭᱮᱫ ᱠᱚᱣᱟ᱾ ᱩᱱᱤ ᱫᱚ ᱪᱮᱫ ᱵᱟᱭ ᱵᱟᱲᱟᱭᱟ, ᱟᱢ ᱤᱭᱟᱹ ᱠᱟᱭ ᱢᱮ, ᱢᱟᱹᱞᱤᱠ ᱠᱟᱭ ᱢᱮ, ᱚᱱᱠᱟ᱾ ᱩᱱᱤᱭᱟᱜ ᱱᱟᱢᱵᱟᱨ ᱞᱟᱹᱭ ᱢᱮᱥᱮ᱾ ᱤᱧ ᱞᱟᱹᱭᱟᱢ ᱠᱟᱱᱟ, ᱥᱟᱵ ᱦᱟᱛᱟᱲ ᱢᱮ᱾ ᱟᱨ ᱥᱤᱵᱤᱞ ᱯᱩᱞᱤᱥ ᱟᱜ ᱱᱟᱢᱵᱟᱨ ᱤᱧ ᱞᱟᱹᱭᱟᱢ ᱠᱟᱱᱟ, ᱞᱟᱦᱟ ᱨᱚᱱ ᱨᱮᱱᱟᱜ ᱪᱮᱫ ᱜᱟᱞᱢᱟᱨᱟᱣ ᱪᱮᱫ ᱞᱮᱠᱟ ᱵᱮᱯᱟᱨ ᱵᱟᱝ᱾ ᱢᱟᱧ ᱞᱟᱹᱭᱟᱢ ᱜᱮ᱾ ᱦᱮᱸ᱾ 96 6 96 96 ᱦᱮᱸ᱾ 96 ᱛᱟᱯᱚᱨᱮ? 41 41 84 ᱛᱤᱱᱟᱹᱜ? 84 84 08 08 41 41 ᱦᱮᱸ, 9641840841᱾ ᱱᱩᱭᱟᱜ ᱧᱩᱛᱩᱢ ᱫᱚ ᱪᱮᱫ ᱛᱟᱭ? ᱧᱩᱛᱩᱢ ᱢᱮᱛᱟᱭ ᱠᱟᱹᱱᱟᱹᱧ, ᱯᱷᱮᱛᱟᱝ ᱞᱮ ᱢᱮᱛᱟᱭᱟ ᱛᱚ, ᱟᱫᱚ ᱪᱷᱳᱴᱳ ᱞᱟᱞ ᱠᱚ ᱢᱮᱛᱟᱭᱟ, ᱢᱩᱨᱢᱩ᱾ ᱪᱷᱳᱴᱳ ᱞᱟᱞ ᱪᱤᱞᱤ? ᱢᱩᱨᱢᱩ᱾ ᱟᱢᱟᱜ ᱧᱩᱛᱩᱢ ᱫᱚ ᱞᱟᱹᱭ ᱢᱮ᱾ ᱤᱧᱟᱹᱜ ᱧᱩᱛᱩᱢ ᱫᱚ ᱦᱚᱨᱤᱫᱟᱥ ᱠᱤᱥᱠᱩ᱾ ᱚ᱾ ᱴᱷᱤᱠ ᱜᱮᱭᱟ ᱛᱟᱦᱚᱞᱮ᱾ ᱦᱮᱸ᱾ ᱩᱱᱤᱭᱟᱜ ᱫᱚ ᱡᱩᱫᱤᱢ ᱤᱭᱟᱹ ᱠᱷᱟᱡ ᱨᱮᱠᱚᱨᱰ ᱦᱟᱛᱟᱣ ᱢᱮ, ᱨᱮᱠᱚᱨᱰ ᱢᱮ, ᱦᱮᱸ? ᱦᱮᱸ᱾ ᱦᱮᱸ᱾ ᱛᱟᱦᱚᱞᱮ ᱟᱯᱟᱛᱚᱛᱚ ᱟᱢᱟᱜ ᱤᱧ ᱟᱲᱟᱜᱟ ᱥᱮ ᱵᱟᱝ? ᱟᱯᱟᱛᱚᱛᱚ ᱟᱢ ᱩᱱᱤ ᱴᱷᱮᱱ ᱠᱷᱚᱵᱚᱨ ᱦᱟᱛᱟᱣ ᱢᱮ, ᱛᱟᱨᱯᱚᱨ ᱪᱮᱫ ᱮ ᱢᱮᱱ ᱦᱚᱪᱚ ᱠᱟᱱᱟ, ᱩᱱᱤ ᱜᱮ ᱵᱟᱲ ᱦᱚᱪᱚ ᱠᱟᱹᱫᱤᱧ ᱥᱮ, ᱟᱨ ᱩᱱᱤ ᱜᱮ ᱫᱚᱱ ᱫᱟᱭ ᱫᱚᱢᱮ, ᱴᱟᱢᱟᱠ ᱟᱛᱮ ᱨᱩ ᱦᱚᱪᱚ ᱠᱟᱛᱮ ᱤᱧᱮ ᱮᱴᱮᱫ ᱦᱚᱪᱚ ᱠᱟᱹᱫᱤᱧᱟ, ᱩᱱᱤ ᱴᱷᱮᱱ ᱨᱤᱯᱳᱨᱴ ᱦᱟᱛᱟᱣ ᱞᱮᱢ, ᱛᱟᱨᱯᱚᱨ ᱟᱞᱟᱝ ᱯᱷᱳᱱ ᱡᱚᱱᱟᱜᱼᱟ, ᱛᱟᱨᱯᱚᱨ ᱜᱚᱰᱮᱛ ᱦᱚᱭᱛᱮ᱾ ᱟᱪᱪᱷᱟ, ᱟᱪᱪᱷᱟ᱾ ᱠᱟᱜᱚᱡᱽ ᱯᱚᱛᱨᱚ ᱢᱟ ᱵᱟᱠᱚ ᱧᱮᱞᱟ, ᱢᱮᱱᱫᱟ ᱠᱟᱜᱚᱡᱽ ᱯᱚᱛᱨᱚ ᱫᱚ ᱫᱚᱦᱚ ᱠᱟᱛᱟᱢ, ᱟᱜᱮ ᱱᱚᱰᱮ ᱫᱮᱱ, ᱱᱤᱡᱮ ᱛᱮ ᱚᱱᱠᱟ᱾ ᱚ᱾ ᱚᱱᱠᱟ ᱥᱤᱥᱴᱮᱢ᱾ ᱟᱫᱚ ᱟᱹᱰᱤ ᱥᱚᱢᱚᱥᱥᱟ ᱨᱮ ᱢᱤᱱᱟᱹᱧᱟ, ᱟᱫᱚ ᱚᱱᱟ ᱠᱷᱚᱵᱚᱨ ᱜᱤᱧ ᱵᱟᱲᱟᱭ ᱦᱚᱪᱚ ᱠᱮᱫ ᱢᱮᱭᱟ᱾ ᱚ᱾ ᱠᱟᱴᱤᱦᱟᱨ ᱟᱹᱛᱩᱢ ᱞᱟᱹᱭ ᱠᱮᱫᱟ ᱵᱟᱝ? ᱦᱮᱸ? ᱠᱟᱴᱤᱦᱟᱨ ᱟᱹᱛᱩ? ᱵᱟᱝ, ᱠᱚᱭᱟᱢᱩᱛᱤ᱾ ᱦᱮᱸ? ᱠᱚᱭᱟᱢᱩᱛᱤ, ᱜᱨᱟᱢ ᱠᱚᱭᱟᱢᱩᱛᱤ᱾ ᱠᱚᱭᱟᱢᱩᱛᱤ? ᱦᱮᱸ, ᱜᱨᱟᱢ ᱠᱚᱭᱟᱢᱩᱛᱤ, ᱯᱳᱥᱴ ᱠᱚᱲᱟᱰᱤ᱾ ᱠᱚᱲᱟᱰᱤ᱾ ᱟᱨ ᱛᱷᱟᱱᱟ ᱫᱚ ᱠᱟᱴᱤᱦᱟᱨ? ᱛᱷᱟᱱᱟ ᱜᱚᱝᱜᱟᱡᱚᱞ ᱜᱷᱟᱴᱤ᱾ ᱦᱳᱭ, ᱜᱚᱝᱜᱟᱡᱚᱞ ᱜᱷᱟᱴᱤ᱾ ᱚ᱾ ᱴᱷᱤᱠ ᱟᱪᱷᱮ, ᱛᱟᱦᱚᱞᱮᱧ ᱫᱚᱦᱚᱭᱮᱫᱟ, ᱦᱮᱸ?